ᱮᱠᱷᱚᱱ ᱥᱟᱶᱛᱟᱞᱤ ᱚᱱᱩᱥᱴᱷᱟᱱ᱾ ᱟᱠᱟᱥᱵᱟᱬᱤ ᱠᱳᱞᱠᱟᱛᱟ, ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱮᱦᱚᱵ ᱮᱱᱟ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱨᱤᱱᱟ ᱢᱩᱨᱢᱩ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱨᱤᱱᱟ ᱢᱩᱨᱢᱩ, ᱥᱟᱵᱤᱛᱨᱤ ᱵᱟᱞᱟ ᱢᱟᱱᱰᱤ ᱟᱨ ᱱᱤᱞᱤᱢᱟ ᱢᱩᱨᱢᱩ᱾ ᱯᱷᱩᱨᱜᱟᱹᱞ ᱟᱠᱟᱱ ᱡᱟᱱᱟᱢ ᱫᱤᱥᱚᱢ ᱞᱟᱹᱜᱤᱫ ᱛᱮ ᱟᱹᱜᱤᱞ ᱠᱚᱣᱟᱜ ᱢᱩᱴᱷᱟᱹᱱ ᱫᱟᱫᱟ ᱴᱷᱤᱠᱟᱹᱭ ᱢᱮ, ᱱᱟᱜᱟᱢ ᱠᱟᱛᱷᱟ ᱩᱭᱦᱟᱹᱨ ᱫᱚᱦᱚᱭ ᱢᱮ᱾ ᱟᱹᱜᱤᱞ ᱠᱚᱣᱟᱜ ᱢᱩᱴᱷᱟᱹᱱ ᱫᱟᱫᱟ ᱴᱷᱤᱠᱟᱹᱭ ᱢᱮ, ᱱᱟᱜᱟᱢ ᱠᱟᱛᱷᱟ ᱩᱭᱦᱟᱹᱨ ᱫᱚᱦᱚᱭ ᱢᱮ᱾ ᱯᱷᱩᱨᱜᱟᱹᱞ ᱟᱠᱟᱱ ᱡᱟᱱᱟᱢ ᱫᱤᱥᱚᱢ ᱞᱟᱹᱜᱤᱫ ᱛᱮ ᱟᱹᱜᱤᱞ ᱠᱚᱣᱟᱜ ᱢᱩᱴᱷᱟᱹᱱ ᱫᱟᱫᱟ ᱴᱷᱤᱠᱟᱹᱭ ᱢᱮ, ᱱᱟᱜᱟᱢ ᱠᱟᱛᱷᱟ ᱨᱤᱱᱟ ᱢᱩᱨᱢᱩ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱚ ᱛᱟᱦᱮᱸ ᱠᱟᱱᱟ ᱨᱤᱱᱟ ᱢᱩᱨᱢᱩ, ᱥᱟᱵᱤᱛᱨᱤ ᱵᱟᱞᱟ ᱢᱟᱱᱰᱤ ᱟᱨ ᱱᱤᱞᱤᱢᱟ ᱢᱩᱨᱢᱩ᱾ ᱟᱨ ᱢᱤᱫ ᱜᱷᱟᱹᱲᱤ ᱛᱟᱭᱚᱢ ᱟᱸᱡᱚᱢᱚᱜᱼᱟ ᱠᱷᱚᱵᱚᱨ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱡᱤᱛᱮᱱᱫᱨᱚᱱᱟᱛᱷ ᱴᱩᱰᱩ᱾ ᱫᱤᱥᱚᱢ ᱨᱮᱭᱟᱜ ᱵᱮᱝᱠᱤᱝ ᱵᱮᱵᱚᱥᱛᱷᱟ ᱨᱮ ᱥᱩᱫᱷᱟᱹᱨ ᱫᱤᱥᱟᱹ ᱥᱟᱭᱵᱚᱥᱛᱚ ᱦᱟᱛᱟᱣ ᱵᱟᱵᱚᱫ ᱛᱮ ᱥᱚᱨᱠᱟᱨ ᱫᱚ ᱩᱥᱟᱹᱨᱟ ᱜᱮ ᱦᱟᱸᱜ ᱢᱤᱫᱴᱟᱝ ᱪᱮᱛᱟᱱ ᱫᱷᱟᱯ ᱠᱚᱢᱤᱴᱤ ᱛᱮᱭᱟᱨᱟ ᱢᱮᱱᱛᱮ ᱠᱮᱱᱫᱨᱤᱭᱚ ᱠᱟᱹᱣᱰᱤ ᱢᱚᱱᱛᱨᱤ ᱢᱟᱱᱚᱛᱤᱭᱟᱹ ᱱᱤᱨᱢᱚᱞᱟ ᱥᱤᱛᱟᱨᱟᱢᱚᱱ ᱮ ᱢᱮᱱ ᱟᱠᱟᱫᱼᱟ᱾ ᱠᱟᱹᱣᱰᱤ ᱢᱚᱱᱛᱨᱤ ᱫᱚ ᱛᱮᱦᱮᱧ ᱱᱟᱣᱟ ᱫᱤᱞᱞᱤ ᱨᱮ ᱨᱟᱥᱴᱨᱚ ᱟᱣᱛᱟ ᱵᱮᱝᱠ ᱨᱮᱭᱟᱜ ᱵᱟᱨ ᱢᱟᱦᱟᱨᱤ ᱦᱮᱞᱢᱮᱞ ᱩᱰᱷᱟᱹᱣ ᱥᱟᱹᱜᱩᱱ ᱟᱠᱷᱲᱟ ᱨᱮ ᱞᱮᱠᱪᱟᱨ ᱚᱠᱛᱮ ᱱᱚᱣᱟᱭ ᱢᱮᱱ ᱟᱠᱟᱫᱼᱟ᱾ ᱯᱚᱱᱚᱛ ᱨᱮ ᱱᱟᱣᱟ ᱥᱚᱨᱠᱟᱨᱟᱜ 100 ᱢᱟᱦᱟ ᱯᱩᱨᱟᱹᱣ ᱞᱟᱥᱟᱲᱦᱮᱫ ᱛᱮ ᱢᱩᱠᱷᱭᱟᱹ ᱢᱚᱱᱛᱨᱤ ᱢᱟᱱᱚᱛᱟᱱ ᱥᱩᱵᱮᱱᱫᱩ ᱚᱫᱷᱤᱠᱟᱨᱤ ᱛᱮᱦᱮᱧ ᱯᱩᱨᱩᱞᱤᱭᱟ ᱨᱮ ᱥᱟᱯᱲᱟᱣ ᱟᱠᱟᱱ ᱟᱭᱢᱟ ᱧᱩᱢᱟᱱᱟᱜ ᱥᱚᱨᱠᱟᱨᱤ ᱠᱟᱹᱢᱤ ᱦᱚᱨᱟ ᱨᱮ ᱥᱮᱞᱮᱫ ᱟᱠᱟᱱᱟ᱾ ᱢᱩᱠᱷᱭᱟᱹ ᱢᱚᱱᱛᱨᱤ ᱫᱚ ᱢᱟᱱᱵᱟᱡᱟᱨ ᱨᱮ ᱡᱟᱭᱠᱟ ᱜᱚᱲᱚ ᱥᱚᱦᱚᱫ ᱛᱮ ᱢᱟᱱᱵᱟᱡᱟᱨ ᱧᱩ ᱫᱟᱜ ᱯᱟᱱᱛᱷᱟᱭ ᱩᱰᱷᱟᱹᱣ ᱥᱟᱹᱜᱩᱱ ᱠᱮᱫᱼᱟ᱾ ᱚᱱᱟ ᱛᱟᱭᱚᱢ ᱩᱱᱤ ᱫᱚ ᱨᱚᱜᱷᱩᱱᱟᱛᱷᱯᱩᱨ ᱨᱮ ᱢᱤᱫᱴᱟᱝ ᱵᱮᱥᱚᱨᱠᱟᱨᱤ ᱥᱚᱝᱥᱛᱷᱟ ᱦᱟᱜ ᱤᱥᱯᱟᱛ ᱠᱟᱹᱨᱠᱷᱟᱱᱟ ᱨᱮᱭᱟᱜ ᱵᱩᱱᱤᱭᱟᱹᱫ ᱫᱷᱤᱨᱤ ᱦᱚᱸᱭ ᱵᱤᱫ ᱥᱟᱹᱜᱩᱱ ᱠᱮᱫᱼᱟ᱾ ᱥᱟᱯᱲᱟᱣ ᱟᱠᱷᱲᱟ ᱨᱮ ᱥᱚᱨᱠᱟᱨᱟᱜ ᱯᱩᱭᱞᱩ 100 ᱢᱟᱦᱟ ᱨᱮ ᱟᱛᱟᱝ ᱟᱠᱟᱱ ᱞᱟᱦᱟ ᱦᱚᱠ ᱟᱱᱟᱜ ᱯᱟᱹᱣᱲᱤ ᱟᱨ ᱦᱩᱭ ᱥᱟᱹᱛ ᱟᱠᱟᱱ ᱠᱷᱚᱛᱤᱭᱟᱱ ᱦᱚᱸ ᱩᱱᱤ ᱫᱚᱭ ᱥᱟᱵ ᱨᱟᱠᱟᱵᱟ᱾ ᱛᱨᱤᱱᱚᱢᱩᱞ ᱠᱚᱝᱜᱨᱮᱥ ᱮᱢᱯᱤ ᱚᱵᱷᱤᱥᱮᱠ ᱵᱮᱱᱟᱨᱡᱤ ᱫᱚ ᱟᱡᱟᱜ ᱵᱮᱝᱠ ᱮᱠᱟᱣᱩᱱᱴ ᱯᱷᱨᱤᱡᱽ ᱟᱠᱟᱫ ᱠᱷᱟᱹᱛᱤᱨ ᱠᱳᱞᱠᱟᱛᱟ ᱦᱟᱭᱠᱳᱨᱴ ᱛᱮ ᱥᱮᱱ ᱟᱠᱟᱱᱟ᱾ ᱩᱱᱤᱭᱟᱜ ᱵᱮᱝᱠ ᱮᱠᱟᱣᱩᱱᱴ ᱵᱟᱵᱚᱫ ᱛᱮ ᱯᱩᱞᱤᱥ ᱴᱷᱮᱱ ᱪᱮᱫ ᱞᱟᱹᱞᱤᱥ ᱦᱚᱸ ᱵᱟᱹᱱᱩᱜ ᱟᱱᱟᱝ ᱥᱟᱶᱛᱮ ᱮᱴᱟᱜ ᱮᱴᱟᱜ ᱢᱟᱢᱞᱟ ᱨᱮᱦᱚᱸ ᱩᱱᱤ ᱫᱚ ᱠᱳᱨᱴᱟᱜ ᱦᱩᱠᱩᱢ ᱞᱮᱠᱟᱛᱮ ᱯᱩᱞᱤᱥ ᱥᱟᱶ ᱮ ᱥᱚᱯᱚᱦᱚᱫ ᱮᱫᱼᱟ ᱢᱮᱱᱛᱮ ᱟᱡᱤᱡ ᱟᱹᱱᱡᱤᱵᱤᱭᱟᱹᱭ ᱢᱮᱱ ᱟᱠᱟᱫᱼᱟ᱾ ᱚᱱᱛᱮ ᱵᱤᱫᱷᱟᱱ ᱥᱚᱵᱷᱟ ᱨᱮ ᱵᱤᱨᱳᱫᱷᱤ ᱫᱚᱞ ᱨᱮᱱ ᱮᱢᱮᱞᱮ ᱠᱚᱣᱟᱜ ᱥᱩᱦᱤ ᱡᱟᱞ ᱱᱤᱭᱟᱹ ᱞᱟᱹᱞᱤᱥ ᱵᱟᱵᱚᱫ ᱛᱮ ᱚᱵᱷᱤᱥᱮᱠ ᱵᱮᱱᱟᱨᱡᱤᱭᱟᱜ ᱨᱚᱠᱠᱷᱟ ᱠᱚᱵᱚᱡ ᱨᱮᱭᱟᱜ ᱢᱮᱭᱟᱫ ᱦᱚᱸ ᱠᱳᱨᱴ ᱫᱚᱭ ᱵᱟᱲᱦᱟᱣ ᱟᱠᱟᱫᱼᱟ᱾ ᱵᱤᱪᱟᱹᱨᱤᱭᱟᱹ ᱠᱳᱥᱤᱠ ᱪᱚᱱᱫᱚ ᱫᱟᱨᱟᱠᱟᱱ ᱱᱚᱵᱷᱮᱢᱵᱚᱨ ᱪᱟᱸᱫᱚ ᱦᱟᱹᱵᱤᱡ ᱱᱚᱣᱟ ᱵᱟᱲᱦᱟᱣ ᱮ ᱦᱩᱠᱩᱢ ᱟᱠᱟᱫᱼᱟ᱾ ᱟᱛᱩ ᱮᱞᱟᱠᱟ ᱨᱮ ᱦᱚᱲᱢᱚ ᱥᱟᱶᱟᱨ ᱯᱚᱨᱤᱥᱮᱵᱟ ᱩᱛᱱᱟᱹᱣ ᱫᱤᱥᱟᱹ ᱯᱚᱱᱚᱛ ᱥᱚᱨᱠᱟᱨ ᱫᱚ ᱫᱟᱨᱟᱠᱟᱱ ᱰᱤᱥᱮᱢᱵᱚᱨ ᱪᱟᱸᱫᱚ ᱢᱩᱫᱽᱨᱮ ᱜᱨᱟᱢ ᱯᱚᱧᱪᱟᱭᱮᱛ ᱛᱷᱚᱠ ᱨᱮ 1700 ᱠᱷᱚᱱ ᱦᱚᱸ ᱵᱟᱹᱲᱛᱤ ᱛᱤᱠᱤᱪᱷᱟᱹ ᱠᱮᱱᱫᱨᱚ ᱪᱟᱹᱞᱩᱭ ᱥᱟᱭᱵᱚᱥᱛᱚ ᱟᱠᱟᱫᱼᱟ᱾ ᱱᱚᱣᱟ ᱠᱚ ᱢᱩᱫᱽᱨᱮ 1528 ᱜᱚᱴᱟᱝ ᱦᱳᱢᱤᱭᱳᱯᱮᱛᱷᱤᱠ, 212 ᱜᱚᱴᱟᱝ ᱟᱭᱩᱨᱵᱮᱫᱤᱠ ᱟᱨ ᱯᱮᱭᱟ ᱤᱭᱩᱱᱟᱱᱤ ᱛᱤᱠᱤᱪᱷᱟᱹ ᱠᱮᱱᱫᱨᱚ ᱦᱮᱱᱟᱜᱼᱟ᱾ ᱯᱚᱧᱪᱟᱭᱮᱛ ᱟᱨ ᱟᱛᱩ ᱩᱛᱱᱟᱹᱣ ᱫᱚᱯᱛᱚᱨ ᱰᱚᱜᱚᱨ ᱨᱮ ᱱᱚᱣᱟ ᱵᱟᱰᱟᱭ ᱟᱠᱟᱱᱟ᱾ ᱦᱟᱣᱲᱟ ᱡᱮᱞᱟ ᱥᱟᱸᱠᱨᱟᱭᱤᱞ ᱛᱷᱟᱱᱟ ᱟᱱᱫᱩᱞ ᱮᱞᱟᱠᱟ ᱨᱮᱭᱟᱜ ᱯᱟᱸᱪᱯᱟᱲᱟ ᱜᱨᱟᱢ ᱯᱚᱧᱪᱟᱭᱮᱛ ᱨᱮ ᱦᱮᱱᱟᱜ ᱯᱟᱸᱪᱯᱟᱲᱟ ᱥᱚᱥᱟᱱᱠᱟᱞᱤ ᱵᱮᱭᱟᱢ ᱥᱚᱢᱤᱛᱤᱭᱟᱜ ᱠᱩᱨᱩᱢᱩᱴᱩ ᱛᱮ ᱡᱟᱣ ᱥᱮᱨᱢᱟ ᱞᱮᱠᱟᱜᱮ ᱱᱮᱥ ᱦᱚᱸ 80 ᱟᱱᱟᱜ ᱯᱷᱩᱱᱩᱨᱜᱟᱹᱞ ᱢᱟᱦᱟ ᱢᱮᱱᱫᱚ ᱥᱟᱫᱷᱤᱱᱚᱛᱟ ᱫᱤᱵᱚᱥ ᱢᱟᱱᱟᱣ ᱞᱟᱥᱟᱲᱦᱮᱫ ᱛᱮ ᱜᱤᱫᱽᱨᱟᱹ ᱥᱟᱶᱛᱮ ᱠᱚᱲᱟ ᱠᱚᱣᱟᱜ ᱢᱤᱫ ᱢᱟᱦᱟᱨᱤ ᱵᱚᱞ ᱠᱷᱮᱞᱚᱸᱰ ᱦᱮᱯᱨᱟᱣ ᱯᱟᱸᱪᱯᱟᱲᱟ ᱥᱚᱥᱟᱱᱠᱟᱞᱤ ᱵᱮᱭᱟᱢ ᱥᱚᱢᱤᱛᱤᱭᱟᱜ ᱯᱩᱲᱤᱭᱟᱹ ᱨᱮ ᱟᱹᱰᱤ ᱠᱩᱥᱤ ᱨᱟᱹᱥᱠᱟᱹ ᱟᱨ ᱵᱷᱟᱹᱨᱤ ᱵᱷᱚᱨᱚᱢ ᱥᱟᱞᱟᱜ ᱦᱩᱭ ᱥᱟᱹᱛ ᱮᱱᱟ᱾ ᱵᱟᱹᱥᱭᱟᱹᱢ ᱵᱮᱲᱟ ᱥᱚᱢᱤᱛᱤ ᱯᱩᱲᱤᱭᱟᱹ ᱨᱮ ᱡᱟᱹᱛᱤᱭᱟᱹᱨᱤ ᱪᱤᱨ ᱦᱤᱯᱤᱲ ᱛᱟᱭᱚᱢ ᱠᱷᱮᱞᱚᱸᱰ ᱦᱮᱯᱨᱟᱣ ᱫᱚ ᱮᱦᱚᱵ ᱞᱮᱱᱟ᱾ ᱥᱤᱧ ᱧᱤᱫᱟᱹ ᱨᱮᱭᱟᱜ ᱱᱚᱣᱟ ᱠᱷᱮᱞᱚᱸᱰ ᱦᱮᱯᱨᱟᱣ ᱨᱮ ᱥᱮᱞᱮᱫ ᱞᱮᱱ ᱤᱨᱟᱹᱞ ᱜᱚᱴᱟᱝ ᱫᱚᱞ ᱠᱚ ᱢᱩᱫᱽᱨᱮ ᱯᱷᱟᱭᱱᱟᱞ ᱠᱷᱮᱞᱚᱸᱰ ᱨᱮᱫᱚ ᱢᱩᱱᱱᱟ ᱢᱟᱦᱟᱛᱚ ᱯᱷᱩᱴᱵᱚᱞ ᱴᱤᱢ 2-0 ᱜᱳᱞ ᱛᱮ ᱥᱚᱯᱚᱱᱡᱚᱨ ᱯᱷᱩᱴᱵᱚᱞ ᱫᱚᱞ ᱦᱟᱨᱟᱣ ᱠᱟᱛᱮ ᱪᱟᱢᱯᱤᱭᱟᱱ ᱮᱱᱟ᱾ ᱯᱷᱟᱭᱱᱟᱞ ᱠᱷᱮᱞᱚᱸᱰ ᱨᱮᱱ ᱥᱚᱨᱮᱥ ᱠᱷᱮᱞᱚᱸᱰᱤᱭᱟᱹ ᱢᱮᱱᱫᱚ ᱢᱮᱱ ᱚᱯᱷ the match ᱞᱮᱠᱟᱛᱮ ᱨᱚᱱᱡᱤᱛ ᱴᱩᱰᱩ ᱚᱨᱚᱯᱷᱮ ᱠᱤᱴᱩ, ᱴᱩᱨᱱᱟᱢᱮᱱᱴ ᱨᱮᱱ ᱴᱚᱯ ᱥᱠᱳᱨᱟᱨ ᱞᱮᱠᱟᱛᱮ ᱜᱷᱩᱪᱩ ᱠᱩᱡᱩᱨ, ᱴᱩᱨᱱᱟᱢᱮᱱᱴ ᱨᱮᱱ ᱥᱚᱨᱮᱥ ᱢᱮᱱᱫᱚ ᱵᱮᱥᱴ ᱜᱳᱞᱠᱤᱯᱟᱨ ᱞᱮᱠᱟᱛᱮ ᱥᱚᱨᱠᱚᱛ ᱢᱟᱞ ᱟᱨ ᱴᱩᱨᱱᱟᱢᱮᱱᱴ ᱨᱮᱱ ᱥᱚᱨᱮᱥ ᱢᱮᱱᱫᱚ ᱢᱮᱱ ᱚᱯᱷ the tournament ᱞᱮᱠᱟᱛᱮ ᱦᱚᱸ ᱨᱚᱱᱡᱤᱛ ᱴᱩᱰᱩ ᱚᱨᱚᱯᱷᱮ ᱠᱤᱴᱩ ᱜᱮᱠᱚ ᱵᱟᱪᱷᱟᱣ ᱠᱮᱫᱮᱭᱟ᱾ ᱞᱟᱹᱭ ᱛᱚᱨᱟ ᱞᱮᱠ ᱠᱟᱱᱟ, ᱱᱩᱠᱩ ᱫᱚ ᱥᱟᱱᱟᱢ ᱜᱮ ᱪᱟᱢᱯᱤᱭᱟᱱ ᱴᱤᱢ ᱢᱩᱱᱱᱟ ᱢᱟᱦᱟᱛᱚ ᱯᱷᱩᱴᱵᱚᱞ ᱫᱚᱞ ᱨᱮᱱ ᱠᱷᱮᱞᱚᱸᱰᱤᱭᱟᱹ ᱠᱟᱱᱟ ᱠᱚ᱾ ᱥᱤᱨᱯᱷᱟᱹ ᱪᱟᱯᱟᱞ ᱟᱠᱷᱲᱟ ᱨᱮ ᱜᱮᱢ ᱥᱮᱠᱨᱮᱴᱟᱨᱤ ᱢᱟᱱᱚᱛᱟᱱ ᱯᱨᱚᱥᱟᱱᱛᱚ ᱥᱟᱦᱩ, ᱮᱥᱤᱥᱴᱮᱱᱴ ᱜᱮᱢ ᱥᱮᱠᱨᱮᱴᱟᱨᱤ ᱢᱟᱱᱚᱛᱟᱱ ᱜᱮᱵᱨᱤᱭᱮᱞ ᱮᱠᱠᱟ ᱵᱮᱜᱚᱨ ᱡᱷᱚᱛᱚᱢ ᱢᱟᱱᱚᱛᱟᱱ ᱢᱚᱞᱚᱭ ᱵᱟᱜᱽ, ᱜᱚᱱᱮᱥ ᱫᱟᱥ, ᱯᱤᱱᱴᱩ ᱡᱚᱨ ᱥᱟᱶᱛᱮ ᱟᱭᱢᱟ ᱠᱷᱮᱞᱚᱸᱰ ᱫᱚᱨᱚᱫᱤᱭᱟᱹ ᱧᱮᱧᱮᱞᱤᱭᱟᱹ ᱵᱚᱭᱦᱟ ᱢᱤᱥᱤ ᱠᱚᱦᱚᱸ ᱥᱮᱴᱮᱨ ᱠᱚ ᱛᱟᱦᱮᱸ ᱠᱟᱱᱟ᱾ ᱰᱮ ᱱᱟᱭᱤᱴ ᱢᱮᱱᱫᱚ ᱥᱤᱧ ᱧᱤᱫᱟᱹ ᱨᱮᱭᱟᱜ ᱱᱚᱣᱟ ᱠᱷᱮᱞᱚᱸᱰ ᱦᱮᱯᱨᱟᱣ ᱰᱚᱜᱚᱨ ᱫᱚ ᱯᱟᱸᱪᱯᱟᱲᱟ ᱥᱚᱥᱟᱱᱠᱟᱞᱤ ᱵᱮᱭᱟᱢ ᱥᱚᱢᱤᱛᱤ ᱨᱮᱱ ᱮᱥᱤᱥᱴᱮᱱᱴ ᱜᱮᱢ ᱥᱮᱠᱨᱮᱴᱟᱨᱤ ᱢᱟᱱᱚᱛᱟᱱ ᱜᱮᱵᱨᱤᱭᱮᱞ ᱮᱠᱠᱟᱭ ᱵᱟᱰᱟᱭ ᱦᱚᱪᱚ ᱟᱠᱟᱫ ᱞᱮᱭᱟ᱾ ᱯᱚᱪᱷᱤᱢ ᱵᱟᱝᱞᱟ ᱟᱨ ᱡᱟᱯᱟᱜ ᱩᱲᱤᱥᱥᱟ ᱪᱮᱛᱟᱱ ᱨᱮ ᱩᱱᱟᱹᱣ ᱟᱠᱟᱱ ᱫᱟᱜ ᱨᱤᱢᱤᱞ ᱫᱚ ᱠᱳᱞᱠᱟᱛᱟ ᱨᱮᱭᱟᱜ ᱟᱹᱰᱤ ᱥᱩᱨ ᱨᱮ ᱦᱮᱱᱟᱜᱼᱟ ᱟᱨ ᱱᱚᱣᱟ ᱫᱚ ᱵᱟᱸᱠᱩᱲᱟ ᱠᱷᱚᱱ 160 ᱠᱤᱞᱳᱢᱤᱴᱟᱨ ᱫᱚᱠᱷᱤᱱ ᱯᱩᱨᱩᱵ ᱨᱮᱦᱚᱸ ᱦᱮᱱᱟᱜᱼᱟ᱾ ᱱᱚᱣᱟ ᱫᱟᱨᱟᱭ ᱛᱮ ᱛᱮᱦᱮᱧ ᱯᱚᱱᱚᱛ ᱡᱟᱠᱟᱛ ᱨᱮᱜᱮ ᱜᱷᱟᱱᱮ ᱡᱷᱤᱲᱤᱠ ᱜᱷᱟᱱᱮ ᱡᱷᱚᱢᱚᱨ ᱡᱟᱹᱲᱤ ᱨᱮᱭᱟᱜ ᱟᱸᱥ ᱦᱮᱱᱟᱜᱼᱟ᱾ ᱠᱳᱞᱠᱟᱛᱟ ᱥᱟᱶᱛᱮ ᱟᱲᱮᱯᱟᱥᱮ ᱮᱞᱟᱠᱟ ᱨᱮᱦᱚᱸ ᱜᱟᱯᱟ ᱥᱟᱨᱟ ᱫᱤᱱ ᱥᱮᱨᱢᱟ ᱨᱮ ᱨᱟᱦᱞᱟ ᱨᱤᱢᱤᱞ, ᱦᱟᱹᱞᱠᱟᱹ ᱠᱷᱚᱱ ᱢᱟᱹᱡᱷᱟᱹᱨᱤ ᱧᱚᱜ ᱥᱟᱶᱛᱮ ᱡᱷᱚᱢᱚᱨ ᱡᱟᱹᱲᱤ ᱨᱮᱭᱟᱜ ᱟᱜᱟᱢ ᱟᱵᱷᱟᱥ ᱦᱮᱱᱟᱜᱼᱟ᱾ ᱚᱱᱛᱮ ᱵᱟᱸᱠᱩᱲᱟ, ᱡᱷᱟᱲᱜᱨᱟᱢ ᱟᱨ ᱯᱚᱪᱷᱤᱢ ᱢᱮᱫᱤᱱᱯᱩᱨ ᱡᱮᱞᱟ ᱨᱮ ᱡᱷᱚᱢᱚᱨ ᱡᱟᱹᱲᱤ ᱨᱮᱭᱟᱜ ᱟᱨᱟᱜ ᱥᱚᱱᱛᱚᱨ ᱵᱟᱨᱛᱮ ᱡᱟᱹᱨᱤ ᱟᱠᱟᱱᱟ᱾ ᱡᱷᱟᱲᱠᱷᱚᱸᱰ ᱨᱮ ᱥᱚᱨᱠᱟᱨᱤ ᱵᱤᱱᱤᱰ ᱨᱮ ᱚᱱᱤᱭᱚᱢ ᱵᱤᱨᱩᱫᱷ ᱛᱮ ᱪᱟᱹᱠᱨᱤ ᱵᱤᱰᱟᱹᱦᱤ ᱠᱚᱣᱟᱜ ᱦᱩᱞᱥᱟᱹᱭ ᱞᱟᱲᱟᱣᱱᱟ ᱛᱮᱦᱮᱧ 24 ᱢᱟᱦᱟ ᱨᱮ ᱯᱟᱲᱟᱣ ᱮᱱᱟ᱾ ᱛᱚᱵᱮ ᱛᱮᱦᱮᱧ ᱡᱷᱟᱲᱠᱷᱚᱸᱰ ᱥᱚᱨᱠᱟᱨ ᱫᱚ ᱦᱩᱞᱥᱟᱹᱭᱮᱫ ᱯᱟᱹᱴᱷᱩᱣᱟᱹ ᱠᱚ ᱥᱟᱶ ᱮ ᱜᱟᱯᱟᱞᱢᱟᱨᱟᱣ ᱮᱫᱟ᱾ ᱢᱩᱠᱷᱭᱟᱹ ᱢᱚᱱᱛᱨᱤ ᱢᱟᱱᱚᱛᱟᱱ ᱦᱮᱢᱚᱱᱛᱚ ᱥᱚᱨᱮᱱ ᱯᱟᱹᱴᱷᱩᱣᱟᱹ ᱠᱚᱨᱮᱱ ᱢᱟᱬᱛᱮ ᱠᱚ ᱥᱟᱶ ᱮ ᱫᱩᱲᱩᱵ ᱧᱟᱯᱟᱢ ᱟᱠᱟᱱᱟ ᱢᱮᱱᱛᱮ ᱵᱟᱰᱟᱭ ᱟᱠᱟᱱᱟ᱾ ᱯᱚᱪᱷᱤᱢ ᱵᱟᱝᱞᱟ ᱨᱮᱭᱟᱜ ᱵᱤᱨᱵᱷᱩᱢ ᱡᱮᱞᱟ ᱛᱟᱨᱟᱯᱤᱴᱷ ᱛᱷᱟᱱᱟ ᱥᱩᱨ ᱢᱤᱫᱴᱟᱝ ᱦᱳᱴᱮᱞ ᱨᱮ ᱥᱮᱸᱜᱮᱞ ᱡᱩᱸᱰᱤ ᱛᱮ ᱤᱨᱟᱹᱞ ᱡᱚᱱᱟ ᱦᱟᱜ ᱜᱚᱡ ᱠᱷᱚᱵᱚᱨ ᱧᱟᱢ ᱟᱠᱟᱱᱟ ᱟᱨ 11 ᱡᱚᱱᱟ ᱫᱚ ᱟᱹᱰᱤ ᱛᱮᱫ ᱜᱷᱟᱹᱞ ᱚᱵᱚᱥᱛᱷᱟ ᱨᱮ ᱨᱟᱢᱯᱩᱨᱦᱟᱴ ᱢᱮᱰᱤᱠᱮᱞ ᱠᱚᱞᱮᱡᱽ ᱦᱟᱥᱯᱟᱛᱟᱞ ᱨᱮᱠᱚ ᱵᱷᱩᱨᱛᱤ ᱟᱠᱟᱫ ᱠᱚᱣᱟ᱾ ᱥᱟᱱ ᱪᱟᱸᱫᱚ ᱨᱮᱭᱟᱜ ᱢᱩᱪᱟᱹᱫ ᱚᱛᱮ ᱢᱟᱦᱟ ᱨᱮ ᱥᱤᱢ ᱵᱩᱸᱫᱩᱭ ᱨᱮ ᱫᱟᱜ ᱫᱩᱞ ᱠᱷᱟᱹᱛᱤᱨ ᱟᱭᱢᱟ ᱯᱩᱱᱟᱹᱭ ᱟᱛᱟᱝᱤᱭᱟᱹ ᱠᱚᱫᱚ ᱛᱟᱨᱟᱯᱤᱴᱷ ᱛᱮᱠᱚ ᱦᱮᱡ ᱟᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱱᱚᱣᱟ ᱜᱷᱚᱴᱚᱱᱟ ᱨᱮ ᱜᱚᱡ ᱟᱠᱟᱱ ᱠᱚ ᱫᱤᱥᱟᱹ ᱜᱟᱹᱦᱤᱨ ᱫᱩᱠ ᱮ ᱥᱚᱫᱚᱨ ᱟᱠᱟᱫᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ আপনি আপনার শরীরে এইচআইভি আছে কিনা জানেন কি? জানতে হলে যোগাযোগ করুন আপনার কাছের সরকারি হাসপাতালের আইসিটিসিতে। জেনে রাখুন, শুধুমাত্র এইচআইভি সংক্রমিত ব্যক্তির সঙ্গে অসুরক্ষিত বা বিনা কন্ডমে যৌন মিলনে, অপরিশোধিত সূচ সিরিঞ্জের ব্যবহারে, অপরীক্ষিত রক্ত বা রক্তজাত দ্রব্যের সঞ্চালনে এইচআইভি সংক্রমিত গর্ভবতী মা থেকে তার সন্তানের মধ্যে এইচআইভি সংক্রমণ হতে পারে। সুতরাং এইচআইভি প্রতিরোধ করতে প্রত্যেকবার যৌন মিলনে কন্ডোমের সঠিক ব্যবহার করুন। সর্বদা নতুন সূচ সিরিঞ্জ ব্যবহার করুন। রক্তের প্রয়োজনে সর্বদা সরকার স্বীকৃত ব্লাড ব্যাংক থেকেই রক্ত গ্রহণ করুন। পরিবারে কেউ গর্ভবতী হলে নিকটবর্তী সরকারি হাসপাতালে নাম নথিভুক্ত করান। আরো বিস্তারিত জানতে ফোন করুন জাতীয় টোল ফ্রি নম্বর 1097-এ। পশ্চিমবঙ্গ রাজ্য এইডস প্রতিরোধ ও নিয়ন্ত্রণ সংস্থা কর্তৃক জনস্বার্থে প্রচারিত। ᱱᱤᱛᱚᱜ ᱟᱸᱡᱚᱢ ᱛᱟᱵᱚᱱ ᱯᱮ ᱱᱚᱨᱮᱱᱫᱨᱚᱱᱟᱛᱷ ᱦᱮᱢᱵᱨᱚᱢᱟᱜ ᱯᱚᱨᱚᱵᱽ ᱥᱮᱨᱮᱧ᱾ ᱥᱟᱛᱤ ᱥᱤᱠᱟᱹᱨ ᱫᱤᱥᱚᱢ ᱵᱚᱱ ᱫᱟᱬᱟᱱᱟ, ᱢᱟᱦᱟᱱ ᱵᱟᱨᱟ ᱢᱩᱞᱩᱠ ᱵᱚᱱ ᱥᱟᱸᱜᱷᱟᱨᱟ᱾ ᱫᱤᱥᱚᱢ ᱡᱟᱠᱟᱛ ᱢᱟᱹᱱᱢᱤ ᱛᱟᱞᱟᱨᱮ ᱡᱩᱢᱤᱫ ᱵᱚᱱ ᱛᱮᱭᱟᱨᱟ᱾ ᱫᱤᱥᱚᱢ ᱡᱟᱠᱟᱛ ᱢᱟᱹᱱᱢᱤ ᱛᱟᱞᱟᱨᱮ ᱡᱩᱢᱤᱫ ᱵᱚᱱ ᱛᱮᱭᱟᱨᱟ᱾ ᱱᱚᱣᱟ ᱫᱤᱥᱚᱢ ᱥᱩᱞᱩᱠ ᱨᱮᱱᱟᱜ ᱢᱩᱞᱩᱠ ᱵᱚᱱ ᱛᱮᱭᱟᱨᱟ᱾ ᱱᱚᱣᱟ ᱫᱤᱥᱚᱢ ᱥᱩᱞᱩᱠ ᱨᱮᱱᱟᱜ ᱢᱩᱞᱩᱠ ᱵᱚᱱ ᱛᱮᱭᱟᱨᱟ᱾ ᱥᱟᱛᱤ ᱥᱤᱠᱟᱹᱨ ᱫᱤᱥᱚᱢ ᱵᱚᱱ ᱫᱟᱬᱟᱱᱟ, ᱢᱟᱱ ᱵᱟᱨᱟ ᱢᱩᱞᱩᱠ ᱵᱚᱱ ᱥᱟᱸᱜᱷᱟᱨᱟ᱾ ᱫᱤᱥᱚᱢ ᱡᱟᱠᱟᱛ ᱢᱟᱹᱱᱢᱤ ᱛᱟᱞᱟᱨᱮ ᱡᱩᱢᱤᱫ ᱵᱚᱱ ᱛᱮᱭᱟᱨᱟ᱾ ᱫᱤᱥᱚᱢ ᱡᱟᱠᱟᱛ ᱢᱟᱹᱱᱢᱤ ᱛᱟᱞᱟᱨᱮ ᱡᱩᱢᱤᱫ ᱵᱚᱱ ᱛᱮᱭᱟᱨᱟ᱾ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱱᱚᱨᱮᱱᱫᱨᱚᱱᱟᱛᱷ ᱦᱮᱢᱵᱨᱚᱢ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱱᱟᱦᱟᱜ ᱴᱮᱠᱱᱳᱞᱚᱡᱤ ᱟᱨ ᱟᱵᱚᱱᱟᱜ ᱡᱤᱭᱚᱱ ᱵᱟᱵᱚᱫ ᱛᱮ ᱛᱷᱩᱛᱤ, ᱛᱷᱩᱛᱤᱭᱮᱫᱟᱭ ᱫᱤᱱᱚᱵᱚᱱᱫᱷᱩ ᱥᱚᱨᱮᱱ᱾ ᱱᱟᱦᱟᱜ ᱡᱩᱜᱽ ᱫᱚ ᱦᱩᱭᱩᱜ ᱠᱟᱱᱟ ᱵᱤᱜᱽᱜᱟᱱ ᱥᱮ ᱥᱟᱬᱮᱥ ᱨᱮᱱᱟᱜ ᱡᱩᱜᱽ᱾ ᱥᱟᱬᱮᱥ ᱟᱵᱚ ᱡᱟᱦᱟᱸ ᱠᱚᱭ ᱫᱟᱱ ᱟᱠᱟᱫ ᱵᱚᱱᱟ, ᱚᱱᱟ ᱠᱚ ᱢᱩᱫᱽᱨᱮ ᱱᱟᱦᱟᱜ ᱯᱟᱱᱛᱷᱟ ᱥᱮ ᱢᱚᱰᱟᱨᱱ ᱴᱮᱠᱱᱳᱞᱚᱡᱤ ᱫᱚ ᱦᱩᱭᱩᱜ ᱠᱟᱱᱟ ᱡᱷᱚᱛᱚ ᱠᱷᱚᱱ ᱢᱟᱨᱟᱝ ᱟᱹᱥᱤᱥ᱾ 21 ᱥᱚᱛᱟᱵᱫᱤ ᱨᱮ ᱥᱮᱴᱮᱨ ᱠᱟᱛᱮ ᱱᱟᱦᱟᱜ ᱱᱚᱣᱟ ᱯᱟᱱᱛᱷᱟ ᱫᱚ ᱜᱚᱨᱚᱵ ᱨᱮᱱᱟᱜ ᱫᱚ ᱵᱟᱝ, ᱱᱚᱣᱟ ᱫᱚ ᱟᱵᱚᱣᱟᱜ ᱵᱟᱧᱪᱟᱣ ᱛᱟᱦᱮᱱ ᱨᱮᱱᱟᱜ ᱞᱟᱹᱠᱛᱤᱭᱟᱱ ᱥᱟᱛᱟᱢ ᱠᱟᱱᱟ᱾ ᱥᱮᱛᱟᱜ ᱠᱷᱚᱱᱟᱜ ᱟᱹᱭᱩᱵ ᱦᱟᱹᱵᱤᱡ ᱥᱟᱱᱟᱢ ᱠᱟᱹᱢᱤ ᱠᱚᱨᱮ ᱡᱟᱦᱟᱸ ᱵᱟᱝ ᱡᱟᱦᱟᱸ ᱡᱚᱱᱛᱨᱚ ᱟᱨ ᱵᱟᱝᱠᱷᱟᱱ ᱰᱤᱡᱤᱴᱟᱞ ᱨᱮᱱᱟᱜ ᱜᱚᱲᱚ ᱵᱚᱱ ᱦᱟᱛᱟᱣ ᱮᱫᱟ᱾ ᱫᱤᱱᱟᱹᱢ ᱦᱤᱞᱳᱜᱟᱜ ᱡᱤᱭᱚᱱ ᱨᱮ ᱱᱟᱦᱟᱜ ᱱᱚᱣᱟ ᱯᱟᱱᱛᱷᱟ ᱢᱟᱹᱱᱢᱤᱭᱟᱜ ᱡᱤᱭᱚᱱ ᱰᱟᱦᱟᱨ ᱨᱮ ᱥᱚᱞᱦᱮ, ᱞᱚᱜᱚᱱ ᱟᱨ ᱥᱩᱞᱩᱠ ᱮ ᱟᱹᱜᱩ ᱟᱠᱟᱫᱟ᱾ ᱵᱤᱜᱽᱜᱟᱱ ᱥᱮ ᱥᱟᱬᱮᱥ ᱫᱚ ᱦᱩᱭᱩᱜ ᱠᱟᱱᱟ ᱢᱤᱫ ᱵᱤᱨᱫᱟᱹ, ᱡᱟᱦᱟᱸ ᱫᱚ ᱠᱟᱹᱢᱤ ᱠᱟᱹᱥᱱᱤ ᱛᱟᱞᱟᱛᱮ ᱥᱮᱫᱟᱭ ᱠᱷᱚᱱ ᱪᱟᱞᱟᱣ ᱦᱮᱡ ᱟᱠᱟᱱ ᱜᱷᱚᱴᱚᱱ ᱠᱚ ᱠᱷᱚᱸᱫᱽᱨᱚᱫ ᱠᱟᱛᱮ ᱧᱟᱢ ᱟᱠᱟᱱ ᱢᱤᱫ ᱵᱤᱨᱫᱟᱹ᱾ ᱟᱨ ᱱᱚᱣᱟ ᱵᱤᱨᱫᱟᱹ ᱠᱷᱚᱱ ᱜᱮ ᱦᱤᱡᱩᱜᱼᱟ ᱵᱤᱜᱽᱜᱟᱱ ᱥᱮ ᱥᱟᱬᱮᱥ ᱪᱮᱛᱟᱱ ᱪᱮᱛᱷᱟᱣᱱᱟ᱾ ᱚᱱᱟᱛᱮ ᱥᱟᱬᱮᱥ ᱪᱮᱛᱷᱟᱣᱱᱟ ᱫᱚ ᱦᱩᱭᱩᱜ ᱠᱟᱱᱟ ᱥᱮᱫᱟᱭ ᱠᱷᱚᱱ ᱪᱟᱞᱟᱣ ᱦᱮᱡ ᱟᱠᱟᱱ ᱜᱷᱚᱴᱚᱱ ᱠᱷᱚᱱ ᱟᱨᱡᱟᱣ ᱧᱟᱢ ᱟᱠᱟᱱ ᱢᱤᱫ ᱯᱟᱹᱛᱭᱟᱹᱣ᱾ ᱵᱤᱜᱽᱜᱟᱱ ᱥᱮ ᱥᱟᱬᱮᱥ ᱨᱮᱱᱟᱜ ᱠᱷᱚᱸᱫᱽᱨᱚᱸᱫᱽ ᱠᱟᱛᱮ ᱯᱟᱸᱡᱟ ᱧᱟᱢ ᱯᱟᱹᱛᱭᱟᱹᱣ ᱢᱚᱱᱮᱨᱮ ᱛᱟᱦᱮᱸ ᱞᱮᱱᱠᱷᱟᱱ ᱟᱸᱫᱷᱟ ᱯᱟᱹᱛᱭᱟᱹᱣ ᱪᱮᱛᱟᱱ ᱵᱷᱚᱨᱥᱟ ᱠᱚᱢᱚᱜᱼᱟ᱾ ᱢᱚᱱᱮ ᱨᱮᱱᱟᱜ ᱯᱟᱹᱛᱭᱟᱹᱣ ᱫᱟᱲᱮᱛᱮ ᱢᱟᱹᱱᱢᱤᱭᱟᱜ ᱫᱟᱲᱮ ᱵᱟᱹᱲᱛᱤᱜᱼᱟ᱾ ᱥᱟᱬᱮᱥ ᱪᱮᱛᱷᱟᱣᱱᱟ ᱨᱮᱱᱟᱜ ᱡᱟᱱᱟᱢ ᱫᱚ ᱩᱱ ᱦᱤᱞᱳᱜ ᱜᱮ ᱦᱩᱭ ᱞᱮᱱᱟ, ᱡᱟᱦᱟᱸ ᱦᱤᱞᱳᱜ ᱥᱟᱪᱟᱨᱦᱮ ᱨᱮᱱᱟᱜ ᱵᱚᱛᱚᱨᱟᱱ ᱟᱱᱟᱴ ᱠᱚ ᱵᱚᱥ ᱨᱮᱱᱟᱜ ᱫᱟᱲᱮ ᱵᱚᱱ ᱥᱮᱬᱟ ᱠᱮᱫᱟ ᱟᱨ ᱥᱟᱪᱟᱨᱦᱮ ᱨᱮᱱᱟᱜ ᱨᱚᱦᱚᱥᱭᱚ ᱵᱚᱱ ᱯᱟᱸᱡᱟ ᱧᱟᱢ ᱠᱮᱫᱟ᱾ ᱵᱤᱜᱽᱜᱟᱱ ᱥᱮ ᱥᱟᱬᱮᱥ ᱪᱮᱛᱟᱱ ᱠᱷᱚᱸᱫᱽᱨᱚᱸᱫᱽ ᱟᱨ ᱛᱩᱞᱟᱹᱡᱚᱠᱷᱟ ᱠᱟᱛᱮ ᱧᱟᱢ ᱟᱠᱟᱱ ᱢᱟᱹᱱᱢᱤᱭᱟᱜ ᱥᱟᱱᱟᱢ ᱟᱱᱟᱴ ᱥᱚᱞᱦᱮ ᱟᱨ ᱱᱟᱣᱟ ᱥᱤᱨᱡᱟᱹᱣ ᱨᱮᱱᱟᱜ ᱱᱟᱦᱟᱜ ᱱᱚᱣᱟ ᱯᱟᱱᱛᱷᱟ ᱜᱮ ᱦᱩᱭᱩᱜ ᱠᱟᱱᱟ ᱟᱫᱷᱩᱱᱤᱠ ᱯᱨᱚᱡᱩᱠᱛᱤ ᱥᱮ ᱢᱚᱰᱟᱨᱱ ᱴᱮᱠᱱᱳᱞᱚᱡᱤ᱾ ᱥᱟᱬᱮᱥ ᱨᱮᱱᱟᱜ ᱱᱚᱣᱟ ᱯᱟᱱᱛᱷᱟ ᱛᱮᱫᱚ ᱡᱟᱦᱟᱱᱟᱜ ᱠᱟᱹᱢᱤ ᱜᱮ ᱵᱟᱝᱠᱷᱟᱱ ᱡᱟᱦᱟᱱ ᱟᱱᱟᱴ ᱜᱮ ᱟᱹᱰᱤ ᱠᱚᱢ ᱥᱚᱢᱚᱭ ᱛᱮ ᱥᱚᱞᱦᱮ ᱜᱟᱱᱚᱜᱼᱟ ᱟᱨ ᱠᱚᱢ ᱠᱷᱚᱨᱚᱪ ᱛᱮ ᱵᱮᱱᱟᱣ ᱨᱮᱱᱟᱜ ᱢᱤᱫ ᱱᱟᱦᱟᱜ ᱩᱯᱟᱹᱭ ᱠᱟᱱᱟ᱾ ᱢᱮᱱᱠᱷᱟᱱ ᱥᱟᱬᱮᱥ ᱟᱨ ᱱᱟᱦᱟᱜ ᱯᱟᱱᱛᱷᱟ ᱥᱮ ᱯᱨᱚᱡᱩᱠᱛᱤ ᱨᱮᱱᱟᱜ ᱮᱱᱮᱢ ᱟᱵᱚᱣᱟᱜ ᱫᱤᱱᱟᱹᱢ ᱦᱤᱞᱳᱜᱟᱜ ᱡᱤᱭᱚᱱ ᱨᱮ ᱚᱠᱟ ᱞᱮᱠᱟ ᱢᱮᱥᱟᱣ ᱟᱠᱟᱱᱟ? ᱥᱮᱛᱟᱜ ᱵᱮᱨ ᱡᱟᱹᱯᱤᱫ ᱠᱷᱚᱱ ᱵᱮᱨᱮᱫ ᱠᱟᱛᱮ ᱟᱨ ᱟᱹᱭᱩᱵ ᱵᱮᱨ ᱡᱟᱹᱯᱤᱫ ᱞᱟᱦᱟ ᱢᱟᱹᱱᱢᱤᱭᱟᱜ ᱫᱤᱱᱟᱹᱢ ᱦᱤᱞᱳᱜᱟᱜ ᱡᱤᱭᱚᱱ ᱠᱷᱚᱱ ᱵᱤᱜᱽᱜᱟᱱ ᱥᱮ ᱥᱟᱬᱮᱥ ᱨᱮᱱᱟᱜ ᱮᱱᱮᱢ ᱫᱚ ᱚᱦᱚ ᱵᱚᱱ ᱥᱟᱦᱟ ᱜᱤᱰᱤ ᱠᱮᱭᱟ᱾ ᱫᱤᱱᱟᱹᱢ ᱦᱤᱞᱳᱜᱟᱜ ᱡᱤᱭᱚᱱ ᱪᱟᱨᱪᱟᱣ ᱠᱟᱛᱮ ᱵᱚᱱ ᱧᱮᱞ ᱞᱮᱠᱷᱟᱱ ᱧᱮᱞᱚᱜ ᱠᱟᱱᱟ, ᱚᱯᱷᱤᱥ ᱠᱟᱪᱟᱹᱨᱤ, ᱪᱟᱥ ᱠᱟᱹᱢᱤ ᱨᱮ, ᱥᱤᱠᱷᱱᱟᱹᱛ ᱥᱮᱪᱮᱫ, ᱥᱟᱥᱛᱷᱚ ᱥᱮ ᱦᱚᱲᱢᱚ ᱥᱟᱶᱟᱨ, ᱠᱚᱞ ᱠᱟᱨᱠᱷᱟᱱᱟ, ᱥᱤᱞᱯᱚ ᱛᱟᱞᱢᱟ, ᱡᱷᱚᱛᱚᱢ ᱡᱟᱭᱜᱟ ᱠᱚᱨᱮ ᱜᱮ ᱥᱟᱬᱮᱥ ᱨᱮᱱᱟᱜ ᱮᱱᱮᱢ ᱢᱮᱱᱟᱜᱼᱟ᱾ ᱡᱩᱫᱤ ᱢᱤᱫ ᱦᱚᱲ ᱢᱟᱹᱱᱢᱤᱭᱟᱜ ᱢᱤᱫ ᱫᱤᱱ ᱨᱮᱱᱟᱜ ᱡᱤᱭᱚᱱ ᱪᱟᱨᱪᱟᱣ ᱠᱟᱛᱮ ᱵᱚᱱ ᱛᱩᱞᱟᱹ ᱡᱚᱠᱷᱟᱭᱟ, ᱛᱚᱵᱮ ᱠᱷᱟᱱ ᱧᱮᱞᱟᱵᱚᱱ ᱥᱟᱬᱮᱥ ᱚᱠᱟ ᱞᱮᱠᱟ ᱢᱟᱹᱱᱢᱤ ᱡᱤᱭᱚᱱ ᱨᱮ ᱵᱟᱹᱭ ᱵᱟᱹᱭ ᱛᱮ ᱜᱟᱛᱮ ᱢᱮᱥᱟᱣ ᱟᱠᱟᱱᱟ᱾ ᱛᱚᱵᱮ ᱠᱷᱟᱱ ᱫᱮᱞᱟ ᱵᱚᱱ ᱧᱮᱞ ᱞᱮᱜᱮ, ᱥᱟᱬᱮᱥ ᱨᱮᱱᱟᱜ ᱟᱨᱡᱟᱣ ᱱᱟᱦᱟᱜ ᱯᱟᱱᱛᱷᱟ ᱥᱮ ᱢᱚᱰᱟᱨᱱ ᱴᱮᱠᱱᱳᱞᱚᱡᱤ ᱫᱤᱱᱟᱹᱢ ᱦᱤᱞᱳᱜᱟᱜ ᱡᱤᱭᱚᱱ ᱨᱮ ᱚᱠᱟ ᱞᱮᱠᱟ ᱵᱚᱱ ᱵᱮᱣᱦᱟᱨ ᱮᱫᱟ᱾ ᱜᱷᱟᱨᱚᱸᱡᱽ ᱨᱮᱱᱟᱜ ᱠᱟᱹᱢᱤ ᱦᱚᱨᱟ ᱠᱚᱨᱮ ᱥᱮᱛᱟᱜ ᱨᱮ ᱮᱞᱟᱢ ᱥᱟᱰᱮ ᱛᱮ ᱡᱟᱹᱯᱤᱫ ᱠᱷᱚᱱᱟᱜ ᱵᱮᱨᱮᱫ, ᱫᱟᱹᱛᱟᱹᱱᱤ, ᱢᱟᱸᱡᱚᱱ, ᱠᱚᱞ ᱫᱟᱜ ᱛᱮ ᱦᱩᱛᱩᱢ, ᱛᱩᱯᱩ, ᱯᱷᱤᱞᱴᱟᱨ ᱫᱟᱜ ᱧᱩ, ᱠᱚᱞᱤᱝ ᱵᱮᱞ ᱨᱮᱱᱟᱜ ᱵᱮᱣᱦᱟᱨ, ᱵᱤᱡᱽᱞᱤ ᱵᱟᱹᱛᱤ, ᱯᱟᱝᱠᱷᱟ ᱨᱮᱱᱟᱜ ᱵᱮᱣᱦᱟᱨ, ᱣᱟᱥᱤᱝ ᱢᱮᱥᱤᱱ, ᱨᱮᱯᱷᱨᱤᱡᱟᱨᱮᱴᱚᱨ, ᱢᱟᱭᱠᱨᱳᱣᱮᱵᱷ ᱳᱵᱷᱮᱱ, ᱞᱮᱠᱟᱱ ᱡᱚᱱᱛᱨᱚ, ᱢᱤᱠᱥᱪᱟᱨ ᱜᱨᱟᱭᱤᱱᱰᱟᱨ, ᱯᱨᱮᱥᱟᱨ ᱠᱩᱠᱟᱨ, ᱤᱱᱰᱟᱠᱥᱚᱱ ᱮᱢᱟᱱ ᱛᱮᱭᱟᱜ ᱵᱮᱣᱦᱟᱨ ᱫᱚ ᱵᱟᱹᱲᱛᱤ ᱟᱠᱟᱱᱟ᱾ ᱮᱭᱟᱨ ᱠᱚᱱᱰᱤᱥᱚᱱ ᱥᱟᱶᱛᱮ ᱥᱢᱟᱨᱴ ᱦᱳᱢ ᱯᱨᱚᱡᱩᱠᱛᱤ ᱛᱟᱞᱟᱛᱮ ᱚᱲᱟᱜ ᱨᱮᱱᱟᱜ ᱟᱞᱚ ᱟᱨ ᱚᱲᱟᱜ ᱨᱩᱠᱷᱤᱭᱟᱹᱭ ᱨᱮ ᱥᱤᱥᱤᱴᱤᱵᱷᱤ ᱱᱮᱛᱟᱨ ᱫᱚ ᱥᱟᱺᱜᱤᱧ ᱠᱷᱚᱱ ᱜᱮ ᱪᱟᱞᱟᱣ ᱜᱟᱱᱚᱜ ᱠᱟᱱᱟ᱾ ᱡᱳᱜᱟᱡᱳᱜᱽ ᱥᱮ ᱠᱷᱚᱵᱚᱨ ᱮᱯᱮᱢ ᱪᱟᱯᱟᱞ ᱠᱚᱨᱮ ᱢᱳᱵᱟᱭᱤᱞ ᱯᱷᱳᱱ ᱟᱨ ᱤᱱᱴᱟᱨᱱᱮᱴ ᱛᱟᱞᱟᱛᱮ ᱢᱤᱫ ᱜᱷᱟᱹᱲᱤᱡ ᱛᱮ ᱫᱮᱥ ᱵᱤᱫᱮᱥ ᱨᱮᱱ ᱢᱟᱹᱱᱢᱤ ᱥᱟᱞᱟᱜ ᱨᱚᱯᱚᱲ ᱥᱮ ᱠᱷᱚᱵᱚᱨ ᱮᱯᱮᱢ ᱜᱟᱱᱚᱜ ᱠᱟᱱᱟ᱾ ᱥᱟᱢᱟᱡᱤᱠ ᱡᱳᱜᱟᱡᱳᱜᱽ ᱛᱟᱞᱟᱛᱮ ᱟᱨ ᱤᱢᱮᱞ ᱵᱮᱣᱦᱟᱨ ᱠᱟᱛᱮ ᱠᱟᱹᱢᱤ ᱨᱮᱱᱟᱜ ᱦᱚᱨᱟ ᱟᱹᱰᱤ ᱞᱚᱜᱚᱱ ᱟᱠᱟᱱᱟ᱾ ᱚᱲᱟᱜ ᱨᱮ ᱫᱩᱲᱩᱵ ᱠᱟᱛᱮ ᱚᱱᱞᱟᱭᱤᱱ ᱛᱟᱞᱟᱛᱮ ᱡᱷᱚᱛᱚᱢ ᱞᱮᱠᱟᱱ ᱠᱷᱚᱵᱚᱨ ᱥᱮ ᱛᱚᱛᱛᱷᱚ ᱛᱟᱞᱟᱥ ᱧᱟᱢᱚᱜ ᱠᱟᱱᱟ᱾ ᱡᱮᱞᱮᱧ ᱦᱚᱨ ᱠᱷᱟᱴᱚᱭ ᱨᱮ ᱵᱟᱥ, ᱴᱨᱮᱱ, ᱡᱟᱦᱟᱡᱽ, ᱮᱨᱳᱯᱞᱮᱱ, ᱦᱮᱞᱤᱠᱚᱯᱴᱟᱨ ᱥᱟᱶᱛᱮ ᱠᱟᱹᱴᱤᱡ ᱜᱟᱹᱰᱤ, ᱢᱚᱴᱚᱨ ᱥᱟᱭᱠᱮᱞ, ᱥᱠᱩᱴᱤ, ᱚᱴᱳ, ᱴᱚᱴᱳ ᱟᱨ ᱤ-ᱠᱟᱨ, ᱤ-ᱥᱠᱩᱴᱤ ᱨᱮᱱᱟᱜ ᱵᱮᱣᱦᱟᱨ ᱦᱚᱸ ᱱᱟᱦᱟᱜ ᱯᱟᱱᱛᱷᱟ ᱨᱮᱱᱟᱜ ᱢᱤᱫ ᱢᱟᱨᱟᱝ ᱥᱤᱨᱡᱟᱹᱣ ᱠᱟᱱᱟ᱾ ᱥᱟᱥᱛᱷᱚ ᱥᱟᱶᱛᱮ ᱪᱤᱠᱤᱛᱥᱟ ᱥᱮ ᱦᱚᱲᱢᱚ ᱥᱟᱶᱟᱨ ᱠᱚᱨᱮ ᱨᱳᱜᱽ ᱟᱡᱟᱨ ᱥᱟᱦᱟᱭ ᱨᱮ ᱱᱮᱛᱟᱨ ᱫᱚ ᱱᱟᱦᱟᱜ ᱡᱚᱱᱛᱨᱚᱯᱟᱹᱛᱤ ᱟᱨ ᱥᱚᱯᱷᱴᱣᱮᱭᱟᱨ ᱛᱟᱞᱟᱛᱮ ᱨᱳᱜᱽ ᱟᱡᱟᱨ ᱠᱷᱚᱸᱫᱽᱨᱚᱸᱫᱽ ᱯᱟᱸᱡᱟ ᱧᱟᱢ ᱟᱹᱰᱤ ᱥᱚᱞᱦᱮ ᱟᱠᱟᱱᱟ᱾ ᱴᱮᱞᱤᱢᱮᱰᱤᱥᱤᱱ ᱥᱮᱵᱟ ᱫᱟᱨᱟᱭ ᱛᱮ ᱚᱲᱟᱜ ᱨᱮ ᱫᱩᱲᱩᱵ ᱠᱟᱛᱮ ᱰᱟᱠᱛᱟᱨ ᱥᱟᱞᱟᱜ ᱯᱚᱨᱟᱢᱮᱥ ᱜᱟᱱᱚᱜ ᱠᱟᱱᱟ᱾ ᱮᱠᱥᱨᱮ, ᱮᱢᱟᱨᱟᱭ, ᱤᱥᱤᱡᱤ, ᱢᱟᱭᱟᱢ ᱨᱮᱱᱟᱜ ᱟᱭᱢᱟ ᱞᱮᱠᱟᱱ ᱵᱤᱰᱟᱹᱣ ᱜᱮ ᱥᱮ ᱨᱳᱜᱽ ᱟᱡᱟᱨ ᱯᱟᱸᱡᱟ ᱧᱟᱢ ᱠᱚᱨᱮ ᱢᱚᱰᱟᱨᱱ ᱴᱮᱠᱱᱳᱞᱚᱡᱤ ᱨᱮᱱᱟᱜ ᱵᱮᱣᱦᱟᱨ ᱦᱩᱭᱩᱜ ᱠᱟᱱᱟ᱾ ᱥᱢᱟᱨᱴ ᱣᱟᱪ ᱥᱮ ᱯᱷᱤᱴᱱᱮᱥ ᱵᱮᱱᱰ ᱫᱟᱨᱟᱭ ᱛᱮ ᱫᱤᱱᱟᱹᱢ ᱦᱤᱞᱳᱜ ᱦᱚᱲᱢᱚ ᱨᱮᱭᱟᱜ ᱥᱟᱶᱟᱨ ᱟᱨ ᱯᱨᱮᱥᱟᱨ ᱢᱟᱯᱟᱣ ᱜᱟᱱᱚᱜ ᱠᱟᱱᱟ᱾ ᱡᱤᱣᱤ ᱴᱮᱠᱟᱣ ᱫᱟᱨᱟᱢ ᱨᱮ ᱟᱭᱢᱟ ᱞᱮᱠᱟᱱ ᱡᱚᱱᱛᱨᱚᱯᱟᱹᱛᱤ ᱟᱨ ᱨᱟᱱ ᱢᱩᱨᱜᱟᱹᱱ ᱵᱮᱣᱦᱟᱨᱚᱜ ᱠᱟᱱᱟ᱾ ᱢᱤᱫ ᱠᱟᱛᱷᱟ ᱛᱮ ᱞᱟᱹᱭ ᱜᱟᱱᱚᱜᱼᱟ, ᱵᱤᱜᱽᱜᱟᱱ ᱥᱮ ᱥᱟᱬᱮᱥ ᱨᱮᱱᱟᱜ ᱜᱚᱲᱚ ᱵᱮᱜᱚᱨ ᱟᱵᱚ ᱫᱚ ᱚᱦᱚᱵᱚᱱ ᱛᱟᱲᱟᱢ ᱠᱮᱭᱟ᱾ ᱥᱮᱪᱮᱫ ᱥᱤᱠᱷᱱᱟᱹᱛ ᱟᱨ ᱟᱯᱟᱥᱩᱞᱚᱜ ᱴᱷᱟᱶ ᱠᱚᱨᱮ ᱚᱱᱞᱟᱭᱤᱱ ᱛᱮ ᱠᱞᱟᱥ, ᱚᱲᱟᱜ ᱨᱮ ᱫᱩᱲᱩᱵ ᱠᱟᱛᱮ ᱚᱞᱚᱜ ᱯᱟᱲᱦᱟᱣ ᱪᱟᱞᱟᱣ ᱤᱫᱤ ᱟᱹᱰᱤ ᱜᱮ ᱥᱚᱦᱚᱡ ᱟᱠᱟᱱᱟ᱾ Digital class, online learning platform ᱟᱨ ᱤ-ᱵᱳᱭ ᱥᱮ ᱯᱚᱛᱚᱵ ᱛᱟᱞᱟᱛᱮ ᱚᱞᱚᱜ ᱯᱟᱲᱦᱟᱣ ᱟᱹᱰᱤ ᱜᱮ ᱥᱚᱞᱦᱮ ᱟᱠᱟᱱᱟ᱾ ᱚᱲᱟᱜ ᱨᱮ ᱫᱩᱲᱩᱵ ᱠᱟᱛᱮ ᱫᱷᱟᱹᱨᱛᱤ ᱨᱮᱱᱟᱜ ᱡᱮ ᱠᱳᱱᱳ ᱫᱤᱥᱚᱢ ᱠᱷᱚᱱᱟᱜ ᱰᱤᱜᱽᱨᱤ ᱨᱮᱱᱟᱜ ᱠᱳᱨᱥ ᱠᱚᱨᱟᱣ ᱜᱟᱱᱚᱜᱼᱟ᱾ ᱤᱱᱴᱟᱨᱱᱮᱴ, ᱮᱟᱭ, ᱪᱮᱴ ᱡᱤᱯᱤᱴᱤ, ᱜᱩᱜᱩᱞ ᱠᱚᱨᱮ ᱵᱟᱝ ᱵᱟᱲᱟᱭ ᱞᱮᱠᱟᱱ ᱵᱤᱥᱚᱭ ᱯᱟᱸᱡᱟ ᱞᱮᱠᱷᱟᱱ ᱟᱹᱰᱤ ᱥᱚᱦᱞᱮ ᱛᱮ ᱧᱟᱢ ᱫᱟᱲᱮᱭᱟᱜᱼᱟ᱾ ᱠᱚᱢᱯᱤᱭᱩᱴᱟᱨ ᱟᱨ ᱞᱮᱯᱴᱚᱯ ᱛᱟᱞᱟᱛᱮ ᱚᱯᱷᱤᱥ ᱨᱮᱱᱟᱜ ᱠᱟᱹᱢᱤ ᱟᱹᱰᱤ ᱞᱚᱜᱚᱱ ᱱᱟᱯᱟᱭ ᱵᱷᱟᱵᱽᱛᱮ ᱠᱚᱨᱟᱣ ᱜᱟᱱᱚᱜᱼᱟ᱾ ᱮᱢᱚᱱ ᱪᱮᱫ ᱱᱮᱛᱟᱨ ᱫᱚ ᱠᱚᱢᱯᱤᱭᱩᱴᱟᱨ ᱫᱟᱨᱟᱭ ᱛᱮ ᱚᱲᱟᱜ ᱠᱷᱚᱱ ᱜᱮ ᱚᱯᱷᱤᱥ ᱨᱮᱱᱟᱜ ᱠᱟᱹᱢᱤ ᱠᱚᱨᱟᱣ ᱜᱟᱱᱚᱜ ᱠᱟᱱᱟ᱾ ᱵᱮᱵᱽᱥᱟ ᱵᱟᱹᱱᱤᱡᱽ ᱟᱨ ᱵᱮᱝᱠᱤᱝ ᱠᱚᱨᱮ ᱚᱠᱟ ᱞᱮᱠᱟ ᱥᱩᱵᱤᱫᱷᱟ ᱵᱚᱱ ᱧᱟᱢ ᱮᱫᱟ? ᱚᱲᱟᱜ ᱨᱮ ᱫᱩᱲᱩᱵ ᱠᱟᱛᱮ ᱵᱮᱝᱠ ᱨᱮᱱᱟᱜ ᱥᱟᱱᱟᱢ ᱠᱟᱹᱢᱤ ᱚᱱᱞᱟᱭᱤᱱ ᱛᱮ ᱠᱚᱨᱟᱣ ᱜᱟᱱᱚᱜ ᱠᱟᱱᱟ᱾ ᱡᱮᱞᱮᱠᱟ ᱴᱟᱠᱟ ᱡᱚᱢᱟ, ᱴᱟᱠᱟ ᱴᱨᱟᱱᱥᱯᱷᱟᱨ, ᱮᱠᱟᱣᱩᱱᱴ ᱨᱮᱱᱟᱜ ᱥᱟᱱᱟᱢ ᱞᱮᱠᱟᱱ update, phone pay, Paytm, Google ᱯᱮ ᱛᱟᱞᱟᱛᱮ ᱠᱤᱨᱤᱧ ᱟᱹᱠᱷᱨᱤᱧ ᱨᱮ ᱠᱟᱹᱣᱰᱤ ᱮᱯᱮᱢ ᱪᱟᱯᱟᱞ ᱟᱹᱰᱤ ᱜᱮ ᱵᱟᱹᱲᱛᱤ ᱟᱠᱟᱱᱟ᱾ ᱚᱱᱞᱟᱭᱤᱱ ᱛᱮ ᱡᱟᱦᱟᱱᱟᱜ ᱚᱨᱰᱟᱨ ᱠᱤᱨᱤᱧ ᱱᱮᱛᱟᱨ ᱫᱚ ᱟᱹᱰᱤ ᱜᱮ ᱪᱚᱞ ᱟᱠᱟᱱᱟ᱾ ᱚᱯᱥᱚᱨ ᱥᱚᱢᱚᱭ ᱠᱟᱴᱟᱣ ᱨᱮ, ᱠᱟᱹᱢᱤ ᱞᱟᱸᱜᱟ ᱠᱚᱨᱮ Facebook, WhatsApp, messenger, YouTube, reel ᱥᱟᱶᱛᱮ ᱴᱮᱞᱤᱵᱷᱤᱥᱚᱱ ᱟᱨ ᱥᱴᱨᱤᱢᱤᱝ ᱯᱞᱟᱴᱯᱷᱚᱨᱢ ᱵᱮᱣᱦᱟᱨ ᱠᱟᱛᱮ ᱦᱚᱲᱢᱚ ᱢᱚᱱᱮ ᱨᱮᱱᱟᱜ ᱞᱟᱸᱜᱟ ᱪᱟᱵᱟ ᱨᱮᱱᱟᱜ ᱢᱟᱨᱟᱝ ᱢᱟᱫᱽᱫᱷᱚᱢ ᱠᱟᱱᱟ᱾ ᱚᱱᱟ ᱵᱮᱜᱚᱨ ᱥᱳᱥᱟᱞ ᱢᱤᱰᱤᱭᱟ ᱨᱮᱱᱟᱜ ᱯᱞᱟᱴᱯᱷᱚᱨᱢ ᱠᱚᱨᱮ ᱟᱭᱢᱟ ᱠᱷᱚᱵᱚᱨ, ᱮᱱᱮᱡ ᱥᱮᱨᱮᱧ, ᱠᱷᱮᱞᱚᱸᱰ ᱠᱟᱹᱢᱤ ᱦᱚᱨᱟ ᱠᱚ ᱯᱳᱥᱴ ᱜᱟᱱᱚᱜᱼᱟ, ᱥᱟᱶ ᱥᱟᱶᱛᱮ ᱧᱮᱞ ᱦᱚᱸ ᱧᱮᱞ ᱜᱟᱱᱚᱜᱼᱟ᱾ ᱟᱛᱳ ᱚᱲᱟᱜ ᱠᱚᱨᱮ ᱦᱚᱸ ᱵᱤᱡᱽᱞᱤ ᱵᱟᱹᱛᱤ ᱥᱮ ᱠᱟᱨᱮᱱᱴ ᱨᱮᱱᱟᱜ ᱵᱮᱣᱦᱟᱨ ᱦᱩᱭᱩᱜ ᱠᱟᱱᱟ᱾ ᱪᱟᱥ ᱠᱟᱹᱢᱤ ᱨᱮ ᱴᱨᱟᱠᱴᱟᱨ ᱛᱮ, ᱯᱟᱣᱟᱨ ᱴᱤᱞᱟᱨ ᱛᱮ ᱥᱤ, ᱦᱟᱨᱵᱷᱮᱥᱴᱟᱨ ᱢᱮᱥᱤᱱ ᱛᱮ ᱦᱩᱲᱩ ᱜᱩᱦᱩᱢ ᱤᱨ, ᱦᱩᱲᱩ ᱨᱚᱦᱚᱭ ᱢᱮᱥᱤᱱ, ᱥᱯᱨᱮᱭᱟᱨ, ᱰᱨᱳᱱ ᱨᱮᱱᱟᱜ ᱵᱮᱣᱦᱟᱨ ᱡᱟᱹᱥᱛᱤ ᱧᱮᱞᱚᱜ ᱠᱟᱱᱟ᱾ ᱚᱯᱷᱤᱥ ᱟᱫᱟᱞᱚᱛ ᱠᱚᱨᱮ ᱵᱟᱝᱠᱷᱟᱱ ᱚᱲᱟᱜ ᱠᱚᱨᱮ ᱦᱚᱸ computer, internet, email, Facebook, messenger, WhatsApp ᱨᱮᱱᱟᱜ ᱵᱮᱣᱦᱟᱨ ᱫᱚ ᱟᱹᱰᱤ ᱜᱮ ᱵᱟᱹᱲᱛᱤ ᱟᱠᱟᱱᱟ᱾ ᱱᱮᱛᱟᱨ ᱫᱚ ᱟᱛᱳ ᱚᱲᱟᱜ ᱠᱚᱨᱮ ᱟᱭᱢᱟ ᱦᱚᱲ ᱴᱷᱮᱱ ᱜᱮ ᱥᱢᱟᱨᱴᱯᱷᱳᱱ ᱥᱮᱴᱮᱨ ᱟᱠᱟᱱᱟ᱾ ᱱᱚᱣᱟ ᱠᱚᱫᱚ ᱡᱷᱚᱛᱚᱱᱟᱝ ᱜᱮ ᱱᱟᱦᱟᱜ ᱯᱨᱚᱡᱩᱠᱛᱤ ᱥᱮ ᱥᱟᱬᱮᱥ ᱨᱮᱱᱟᱜ ᱟᱨᱡᱟᱣ ᱱᱟᱦᱟᱜ ᱯᱟᱱᱛᱷᱟ ᱠᱟᱱᱟ, ᱡᱟᱦᱟᱸ ᱠᱷᱟᱹᱛᱤᱨ ᱫᱤᱱᱟᱹᱢ ᱦᱤᱞᱳᱜᱟᱜ ᱠᱟᱹᱢᱤ ᱟᱹᱰᱤ ᱱᱟᱯᱟᱭ ᱟᱨ ᱥᱚᱞᱦᱮ ᱟᱠᱟᱱᱟ᱾ ᱫᱤᱱᱟᱹᱢ ᱦᱤᱞᱳᱜᱟᱜ ᱡᱤᱭᱚᱱ ᱡᱩᱫᱤ ᱟᱞᱟᱫᱟ ᱟᱞᱟᱫᱟ ᱦᱟᱹᱴᱤᱧ ᱠᱟᱛᱮ ᱥᱟᱬᱮᱥ ᱨᱮᱱᱟᱜ ᱮᱱᱮᱢ ᱧᱮᱞᱚᱜᱚᱜᱼᱟ, ᱛᱟᱦᱚᱞᱮ ᱟᱭ ᱩᱢᱟᱹᱱᱚᱜᱼᱟ ᱥᱟᱬᱮᱥ ᱠᱷᱚᱱ ᱠᱷᱚᱸᱫᱽᱨᱚᱸᱫᱽ ᱠᱟᱛᱮ ᱧᱟᱢ ᱟᱠᱟᱱ ᱱᱟᱦᱟᱜ ᱯᱟᱱᱛᱷᱟ ᱟᱵᱚᱣᱟᱜ ᱫᱤᱱᱟᱹᱢ ᱡᱤᱭᱚᱱ ᱨᱮ ᱵᱟᱲᱟᱭ ᱛᱮ ᱵᱟᱝ ᱵᱟᱲᱟᱭ ᱛᱮ ᱛᱤᱱᱟᱹᱜ ᱜᱟᱱ ᱵᱚᱱ ᱵᱮᱣᱦᱟᱨ ᱮᱫᱟ ᱥᱮᱵᱚᱱ ᱦᱟᱛᱟᱣ ᱮᱫᱟ᱾ ᱫᱤᱱᱟᱹᱢ ᱦᱤᱞᱳᱜᱟᱜ ᱚᱲᱟᱜ ᱠᱚᱨᱮᱱᱟᱜ ᱠᱟᱹᱢᱤ ᱮᱛᱚᱦᱚᱵ ᱠᱟᱛᱮ ᱡᱚᱢ ᱧᱩ, ᱦᱚᱨᱚᱜ ᱵᱟᱸᱫᱮ, ᱛᱟᱦᱮᱱ ᱚᱲᱟᱜ, ᱥᱮᱪᱮᱫ ᱥᱤᱠᱷᱱᱟᱹᱛ, ᱦᱚᱲᱢᱚ ᱫᱟᱲᱮ, ᱨᱟᱱ ᱢᱩᱨᱜᱟᱹᱱ, ᱥᱩᱞᱩᱠ ᱥᱟᱶᱟᱨ, ᱨᱟᱹᱥᱠᱟᱹ ᱨᱚᱢᱚᱡᱽ, ᱪᱟᱥᱵᱟᱥ, ᱥᱤᱞᱯᱚ ᱛᱟᱞᱢᱟ, ᱥᱟᱱᱟᱢ ᱠᱚᱨᱮ ᱜᱮ ᱯᱨᱚᱡᱩᱠᱛᱤ ᱥᱮ ᱱᱟᱦᱟᱜ ᱯᱟᱱᱛᱷᱟ ᱨᱮᱱᱟᱜ ᱮᱱᱮᱢ ᱥᱮ ᱵᱮᱣᱦᱟᱨ ᱢᱮᱱᱟᱜᱼᱟ᱾ ᱱᱚᱣᱟ ᱵᱤᱥᱥᱟᱭᱚᱱ ᱨᱮᱱᱟᱜ ᱚᱨᱥᱚᱝ ᱠᱟᱹᱣᱰᱤ ᱟᱹᱨᱤ ᱠᱚᱨᱮ ᱦᱚᱸ ᱢᱮᱥᱟᱣ ᱟᱠᱟᱱᱟ᱾ ᱱᱤᱛᱚᱜ ᱥᱟᱱᱟᱢ ᱫᱷᱟᱹᱨᱛᱤ ᱜᱮ ᱦᱩᱭ ᱟᱠᱟᱱᱟ ᱢᱤᱫᱴᱟᱝ ᱵᱟᱡᱟᱨ, ᱡᱟᱦᱟᱸ ᱛᱮᱫᱚ ᱥᱟᱬᱮᱥ ᱟᱨ ᱯᱨᱚᱡᱩᱠᱛᱤ ᱠᱚᱨᱮ ᱫᱤᱥᱚᱢ ᱯᱟᱠᱟᱲ ᱟᱭᱢᱟ ᱚᱨᱡᱚ ᱥᱟᱱᱟᱢ ᱢᱟᱹᱱᱢᱤᱭᱟᱜ ᱫᱩᱣᱟᱹᱨ ᱛᱮ ᱥᱮᱴᱮᱨᱚᱜ ᱠᱟᱱᱟ᱾ ᱯᱨᱚᱡᱩᱠᱛᱤ ᱥᱮ ᱴᱮᱠᱱᱳᱞᱚᱡᱤ ᱵᱮᱣᱦᱟᱨ ᱠᱟᱛᱮ ᱢᱟᱹᱱᱢᱤ ᱚᱥᱟᱢᱵᱷᱮᱲ ᱠᱟᱹᱢᱤ ᱠᱚ ᱟᱹᱰᱤ ᱥᱚᱦᱞᱮ ᱛᱮᱠᱚ ᱯᱟᱨᱚᱢ ᱮᱫᱟ᱾ ᱢᱤᱫ ᱫᱤᱱ ᱦᱤᱞᱳᱜ ᱢᱟᱹᱱᱢᱤ ᱨᱮᱸᱜᱮᱡ ᱛᱮ ᱫᱤᱱ ᱠᱚ ᱠᱷᱟᱸᱰᱟᱣᱮᱫ ᱛᱟᱦᱮᱸᱫ᱾ ᱱᱤᱛᱚᱜ ᱯᱨᱚᱡᱩᱠᱛᱤ ᱫᱟᱲᱮ ᱵᱮᱣᱦᱟᱨ ᱠᱟᱛᱮ ᱫᱤᱥᱚᱢ ᱯᱟᱠᱟᱲ ᱪᱟᱥ ᱠᱟᱹᱢᱤ ᱨᱮ ᱦᱟᱹᱨᱭᱟᱹᱲ ᱦᱩᱞ ᱠᱚ ᱜᱷᱚᱴᱟᱣ ᱟᱠᱟᱫᱟ᱾ ᱚᱲᱟᱜ ᱫᱩᱣᱟᱹᱨ ᱵᱮᱱᱟᱣ, ᱨᱟᱥᱛᱟ ᱜᱷᱟᱴ ᱵᱮᱱᱟᱣ ᱞᱮᱠᱟᱱ ᱟᱭᱢᱟ ᱠᱟᱹᱢᱤ ᱠᱚᱨᱮ ᱡᱟᱦᱟᱸ ᱠᱟᱹᱣᱰᱤ ᱟᱨ ᱵᱟᱹᱲᱛᱤ ᱚᱠᱛᱚ ᱞᱟᱜᱟᱜ ᱛᱟᱦᱮᱸᱫ, ᱛᱤᱦᱤᱧ ᱱᱚᱣᱟ ᱯᱨᱚᱡᱩᱠᱛᱤ ᱨᱮᱱᱟᱜ ᱜᱚᱲᱚ ᱦᱟᱛᱟᱣ ᱠᱟᱛᱮ ᱟᱭᱢᱟ ᱠᱚᱢ ᱥᱚᱢᱚᱭ ᱛᱮ ᱚᱲᱟᱜ ᱫᱩᱣᱟᱹᱨ ᱟᱨ ᱨᱟᱥᱛᱟ ᱜᱷᱟᱴ ᱵᱮᱱᱟᱣ ᱠᱟᱱᱟ᱾ ᱨᱳᱜᱽ ᱟᱡᱟᱨ ᱠᱚᱨᱮ ᱯᱟᱹᱦᱤᱞ ᱫᱚ ᱵᱚᱸᱜᱟ ᱵᱩᱨᱩ ᱟᱨ ᱟᱸᱫᱷᱟ ᱯᱟᱹᱛᱭᱟᱹᱣ ᱠᱚᱨᱮ ᱢᱟᱹᱱᱢᱤᱭᱟᱜ ᱵᱷᱚᱨᱥᱟ ᱛᱟᱦᱮᱸ ᱠᱟᱱᱟ᱾ ᱱᱮᱛᱟᱨ ᱫᱚ ᱨᱳᱜᱽ ᱟᱡᱟᱨ ᱥᱮ ᱦᱚᱲᱢᱚ ᱨᱮᱱᱟᱜ ᱟᱭᱢᱟ ᱞᱮᱠᱟᱱ ᱠᱷᱚᱸᱫᱽᱨᱚᱸᱫᱽ, ᱵᱤᱰᱟᱹᱣ, ᱛᱩᱱᱠᱷᱤ ᱛᱚᱞᱟᱥ ᱞᱟᱹᱜᱤᱫ ᱱᱟᱦᱟᱜ ᱡᱚᱱᱛᱨᱚᱯᱟᱹᱛᱤ ᱟᱨ ᱥᱟᱬᱮᱥ ᱨᱮᱱᱟᱜ ᱟᱨᱡᱟᱣ ᱱᱟᱦᱟᱜ ᱯᱟᱱᱛᱷᱟ ᱨᱮᱱᱟᱜ ᱜᱚᱲᱚ ᱦᱟᱛᱟᱜ ᱠᱟᱱᱟ᱾ ᱮᱢᱚᱱ ᱪᱮᱫ ᱜᱩᱡᱩᱜ ᱰᱟᱦᱟᱨ ᱛᱮ ᱢᱚᱸᱰᱷᱟᱣ ᱟᱠᱟᱱ ᱢᱟᱹᱱᱢᱤ ᱦᱚᱸ ᱯᱨᱚᱡᱩᱠᱛᱤ ᱨᱮᱱᱟᱜ ᱜᱚᱲᱚ ᱛᱮ ᱵᱮᱥ ᱠᱤᱪᱷᱩ ᱫᱤᱱ ᱵᱟᱧᱪᱟᱣ ᱫᱚᱦᱚ ᱜᱟᱱᱚᱜᱼᱟ᱾ ᱱᱟᱦᱟᱜ ᱴᱮᱠᱱᱳᱞᱚᱡᱤ ᱫᱟᱨᱟᱭ ᱛᱮ ᱥᱮᱨᱢᱟ ᱡᱟᱞᱟᱝ ᱢᱚᱦᱰᱟ ᱠᱟᱛᱮᱫ ᱢᱚᱝᱜᱚᱞ ᱜᱨᱚᱦᱚ ᱨᱮᱱᱟᱜ ᱚᱛ ᱦᱟᱥᱟ ᱠᱷᱚᱸᱫᱽᱨᱚᱸᱫᱽ ᱨᱮᱱᱟᱜ ᱯᱟᱱᱛᱷᱟ ᱥᱮ ᱦᱚᱨᱟ ᱦᱚᱸ ᱯᱟᱸᱡᱟ ᱧᱟᱢ ᱟᱠᱟᱱᱟ᱾ ᱠᱚᱢᱯᱤᱭᱩᱴᱟᱨ, ᱞᱮᱯᱴᱚᱯ, ᱢᱳᱵᱟᱭᱤᱞ ᱯᱷᱳᱱ ᱟᱛᱳ ᱚᱲᱟᱜ ᱠᱚᱨᱮ ᱥᱟᱱᱟᱢ ᱢᱟᱹᱱᱢᱤᱭᱟᱜ ᱛᱤ ᱨᱮ ᱪᱟᱞᱟᱣ ᱟᱠᱟᱱᱟ᱾ ᱢᱮᱱᱠᱷᱟᱱ ᱱᱤᱛᱚᱜ ᱮᱠᱮᱱ ᱵᱮᱯᱟᱨᱤ ᱟᱨ ᱯᱟᱹᱴᱷᱩᱣᱟᱹ ᱫᱚ ᱵᱟᱝ, ᱟᱭᱢᱟ ᱢᱟᱹᱱᱢᱤ ᱜᱮ ᱟᱭᱢᱟ ᱞᱮᱠᱟᱱ ᱯᱷᱟᱭᱫᱟ ᱵᱚᱱ ᱧᱟᱢ ᱮᱫᱟ᱾ ᱡᱤᱣᱤ ᱞᱟᱲᱮᱡ ᱥᱮ ᱨᱟᱹᱥᱠᱟᱹ ᱡᱚᱝ ᱨᱮ ᱯᱨᱚᱡᱩᱠᱛᱤ ᱨᱮᱱᱟᱜ ᱫᱩᱣᱟᱹᱨ ᱡᱷᱤᱡ ᱟᱠᱟᱱᱟ᱾ ᱠᱮᱵᱚᱞ ᱪᱮᱱᱮᱞ ᱨᱮᱭᱟᱜ ᱟᱭᱢᱟ ᱚᱱᱩᱥᱴᱷᱟᱱ ᱟᱨ ᱫᱷᱟᱹᱨᱛᱤ ᱨᱮ ᱡᱟᱦᱟᱸ ᱠᱚᱬ ᱠᱚᱨᱮ ᱡᱟᱦᱟᱸ ᱜᱮ ᱜᱷᱚᱴᱟᱜ ᱠᱟᱱ ᱥᱟᱱᱟᱢ ᱠᱷᱚᱵᱚᱨ ᱜᱮ ᱴᱤᱵᱷᱤ ᱛᱟᱞᱟᱛᱮ ᱥᱚᱸᱜᱮ ᱛᱮᱵᱚᱱ ᱵᱟᱲᱟᱭ ᱧᱟᱢ ᱮᱫᱟ᱾ ᱛᱚᱛᱛᱷᱚ ᱯᱨᱚᱡᱩᱠᱛᱤ ᱛᱟᱞᱢᱟ ᱠᱚᱨᱮ ᱟᱹᱰᱤ ᱩᱛᱱᱟᱹᱣ ᱜᱷᱚᱴᱟᱣ ᱟᱠᱟᱱᱟ᱾ ᱤᱢᱮᱞ, ᱤᱱᱴᱟᱨᱱᱮᱴ ᱨᱮᱱᱟᱜ ᱥᱩᱡᱳᱜᱽ ᱦᱟᱛᱟᱣ ᱠᱟᱛᱮ ᱟᱭᱢᱟ ᱦᱚᱲᱟᱜ ᱜᱮ ᱩᱯᱠᱟᱹᱨ ᱦᱩᱭᱩᱜ ᱠᱟᱱᱟ ᱟᱨ ᱟᱭᱢᱟ ᱦᱚᱲᱟᱜ ᱜᱮ ᱠᱟᱹᱢᱤ ᱟᱹᱥᱩᱞᱚᱜ ᱠᱟᱹᱢᱤ ᱦᱚᱸ ᱧᱟᱢᱚᱜ ᱠᱟᱱᱟ᱾ ᱫᱤᱱᱟᱹᱢ ᱦᱤᱞᱳᱜ ᱡᱤᱭᱚᱱ ᱨᱮ ᱥᱟᱬᱮᱥ ᱟᱨ ᱱᱟᱦᱟᱜ ᱯᱟᱱᱛᱷᱟ ᱥᱮ ᱴᱮᱠᱱᱳᱞᱚᱡᱤ ᱟᱹᱰᱤ ᱞᱟᱹᱠᱛᱤᱭᱟᱱᱟᱜ ᱠᱟᱱᱟ᱾ ᱟᱨ ᱱᱚᱣᱟ ᱞᱟᱹᱠᱛᱤ ᱜᱮ ᱟᱵᱚ ᱛᱤᱦᱤᱧ ᱟᱹᱰᱤ ᱜᱟᱱ ᱜᱮ ᱡᱚᱱᱛᱨᱚᱯᱟᱹᱛᱤ ᱪᱮᱛᱟᱱ ᱵᱚᱱ ᱦᱤᱨᱞᱟᱹᱣ ᱟᱠᱟᱱᱟ᱾ ᱱᱚᱣᱟ ᱦᱚᱸ ᱢᱤᱫ ᱯᱚᱨᱟᱫᱷᱤᱱ ᱠᱟᱱᱟ, ᱪᱮᱫᱟᱜ ᱥᱮ ᱟᱹᱰᱤ ᱜᱟᱱ ᱡᱚᱱᱛᱨᱚᱯᱟᱹᱛᱤ ᱵᱷᱚᱨᱥᱟ ᱜᱮ ᱢᱟᱹᱱᱢᱤᱭᱟᱜ ᱡᱤᱣᱤ ᱨᱮᱱᱟᱜ ᱥᱩᱠ ᱮ ᱪᱟᱵᱟᱣ ᱟᱠᱟᱫᱟ᱾ ᱢᱮᱱᱠᱷᱟᱱ ᱱᱚᱣᱟ ᱛᱮᱫᱚ ᱥᱟᱬᱮᱥ ᱟᱨ ᱯᱨᱚᱡᱩᱠᱛᱤ ᱪᱮᱛᱟᱱ ᱫᱳᱥ ᱞᱟᱫᱮ ᱠᱟᱛᱮ ᱞᱟᱵᱷ ᱵᱟᱹᱱᱩᱜᱼᱟ, ᱪᱮᱫᱟᱜ ᱥᱮ ᱢᱟᱹᱱᱢᱤᱭᱟᱜ ᱟᱭᱢᱟ ᱞᱳᱵᱷ ᱞᱟᱞᱚᱪ ᱟᱨ ᱱᱟᱦᱟᱜ ᱯᱟᱱᱛᱷᱟ ᱥᱮ ᱯᱨᱚᱡᱩᱠᱛᱤ ᱨᱮᱱᱟᱜ ᱵᱮᱞᱟᱜᱟᱢ ᱵᱮᱣᱦᱟᱨ ᱛᱮᱜᱮ ᱟᱵᱚ ᱛᱟᱞᱟᱨᱮ ᱟᱱᱟᱴ ᱥᱮᱴᱮᱨ ᱟᱠᱟᱱᱟ᱾ ᱯᱟᱹᱴᱷᱩᱣᱟᱹ ᱠᱚᱣᱟᱜ ᱛᱤᱨᱮ ᱥᱢᱟᱨᱴᱯᱷᱳᱱ ᱦᱮᱡ ᱟᱠᱟᱱᱟ᱾ ᱟᱫᱚᱢ ᱠᱚᱫᱚ ᱯᱷᱮᱥᱵᱩᱠ, ᱢᱮᱥᱮᱧᱡᱟᱨ, ᱦᱳᱣᱟᱴᱥᱮᱯ, ᱤᱭᱩᱴᱤᱭᱩᱵ ᱨᱤᱞᱥ ᱛᱟᱞᱟᱛᱮ ᱛᱷᱩᱛᱤ ᱛᱟᱢᱟᱥᱟ ᱠᱚ ᱵᱟᱹᱲᱛᱤ ᱤᱫᱤᱭᱮᱫᱟ, ᱡᱟᱦᱟᱸ ᱛᱮᱫᱚ ᱚᱞᱚᱜ ᱯᱟᱲᱦᱟᱣ ᱨᱮᱱᱟᱜ ᱟᱭᱢᱟ ᱠᱷᱚᱛᱤ ᱦᱩᱭᱩᱜ ᱠᱟᱱᱟ᱾ ᱤᱱᱴᱟᱨᱱᱮᱴ ᱨᱮ ᱥᱮᱪᱮᱫ ᱥᱤᱠᱷᱱᱟᱹᱛ ᱨᱮᱱᱟᱜ ᱫᱤᱠ ᱠᱚ ᱵᱟᱝ ᱜᱷᱟᱱᱴᱟ ᱠᱟᱛᱮ ᱵᱟᱹᱲᱤᱡ ᱚᱸᱡᱽᱨᱟ ᱥᱟᱭᱤᱴ ᱜᱮ ᱵᱟᱹᱲᱛᱤ ᱠᱚ ᱩᱭᱩᱝ ᱪᱩᱸᱰᱩᱜ ᱮᱫᱟ, ᱡᱟᱦᱟᱸ ᱛᱮᱫᱚ ᱟᱠᱚᱣᱟᱜ ᱢᱚᱱᱮ ᱨᱮ ᱵᱟᱹᱲᱤᱡ ᱡᱤᱱᱤᱥ ᱠᱚᱜᱮ, ᱵᱟᱹᱲᱤᱡ ᱪᱤᱱᱛᱟᱹ ᱵᱷᱟᱵᱽᱱᱟ ᱜᱮ ᱵᱟᱹᱲᱛᱤᱜ ᱠᱟᱱᱟ᱾ ᱚᱨᱡᱚ ᱫᱚ ᱛᱤᱱ ᱠᱚᱨᱮ ᱪᱚ ᱵᱟᱝ ᱵᱩᱡᱽ ᱛᱮ ᱵᱟᱹᱭ ᱵᱟᱹᱭ ᱛᱮ ᱵᱟᱹᱲᱤᱡ ᱠᱟᱹᱢᱤ ᱨᱮᱠᱚ ᱪᱟᱪᱚᱜ ᱠᱟᱱᱟ᱾ ᱟᱫᱚᱢ ᱯᱟᱹᱴᱷᱩᱣᱟᱹ ᱠᱚᱫᱚ ᱤ-ᱵᱩᱠ, ᱜᱩᱜᱩᱞ, AI, ᱪᱮᱴᱡᱤᱯᱤᱴᱤ, ᱤ-ᱞᱟᱨᱱᱤᱝ ᱯᱞᱟᱴᱯᱷᱚᱨᱢ ᱠᱷᱚᱱᱟᱜ ᱟᱭᱢᱟ ᱵᱤᱨᱫᱟᱹ ᱠᱚ ᱟᱨᱡᱟᱣ ᱡᱚᱝ ᱠᱟᱱᱟ᱾ ᱦᱳᱣᱟᱴᱥᱮᱯ, ᱮᱠᱥ ᱦᱮᱱᱰᱮᱞ, ᱢᱮᱥᱮᱧᱡᱟᱨ, ᱡᱤᱢᱮᱞ ᱛᱟᱞᱟᱛᱮ ᱯᱟᱹᱴᱷᱩᱣᱟᱹ ᱠᱚ ᱢᱩᱫᱽᱨᱮ ᱵᱤᱨᱫᱟᱹ ᱠᱚ ᱮᱯᱮᱢ ᱪᱟᱯᱟᱞ ᱠᱟᱱᱟ᱾ ᱫᱷᱟᱹᱨᱛᱤ ᱨᱮᱱᱟᱜ ᱟᱭᱢᱟ ᱫᱤᱥᱚᱢ ᱠᱷᱚᱱ ᱧᱩᱛᱩᱢᱟᱱ ᱤᱭᱩᱱᱤᱵᱷᱟᱨᱥᱤᱴᱤ ᱠᱷᱚᱱ ᱟᱭᱢᱟ ᱞᱮᱠᱟᱱ ᱰᱤᱜᱽᱨᱤ ᱠᱚ ᱦᱟᱢᱮᱴ ᱡᱚᱝ ᱠᱟᱱᱟ᱾ ᱢᱮᱱᱠᱷᱟᱱ ᱵᱤᱜᱽᱜᱟᱱ ᱥᱮ ᱥᱟᱬᱮᱥ ᱨᱮᱱᱟᱜ ᱠᱷᱚᱸᱫᱽᱨᱚᱸᱫᱽ ᱠᱟᱛᱮᱫ ᱟᱨ ᱛᱩᱞᱟᱹᱡᱚᱠᱷᱟ ᱠᱟᱛᱮᱫ ᱧᱟᱢ ᱟᱠᱟᱱ ᱢᱟᱹᱱᱢᱤᱭᱟᱜ ᱥᱟᱱᱟᱢ ᱟᱱᱟᱴ ᱥᱚᱦᱞᱮ ᱟᱨ ᱱᱟᱣᱟ ᱥᱤᱨᱡᱟᱹᱣ ᱨᱮᱱᱟᱜ ᱱᱟᱦᱟᱜ ᱱᱚᱣᱟ ᱯᱟᱱᱛᱷᱟ ᱜᱮ ᱦᱩᱭᱩᱜ ᱠᱟᱱᱟ ᱟᱫᱷᱩᱱᱤᱠ ᱯᱨᱚᱡᱩᱠᱛᱤ ᱥᱮ ᱢᱚᱰᱟᱨᱱ ᱴᱮᱠᱱᱳᱞᱚᱡᱤ᱾ ᱢᱤᱫ ᱠᱟᱛᱷᱟ ᱛᱮ ᱞᱟᱹᱭ ᱜᱟᱱᱚᱜᱼᱟ, ᱥᱟᱬᱮᱥ ᱟᱨ ᱱᱟᱦᱟᱜ ᱯᱟᱱᱛᱷᱟ ᱩᱛᱱᱟᱹᱣ ᱟᱨ ᱵᱮᱱᱟᱣ ᱨᱮ ᱡᱷᱚᱛᱚ ᱠᱷᱚᱱᱟᱜ ᱵᱟᱹᱲᱛᱤ ᱮᱱᱮᱢ ᱜᱮ ᱢᱟᱹᱱᱢᱤᱭᱟᱜ᱾ ᱟᱨ ᱱᱚᱣᱟ ᱯᱟᱱᱛᱷᱟ ᱥᱮ ᱢᱚᱰᱟᱨᱱ ᱴᱮᱠᱱᱳᱞᱚᱡᱤ ᱨᱮᱭᱟᱜ ᱵᱷᱳᱜᱽ ᱫᱚᱠᱷᱚᱞ ᱟᱨ ᱯᱷᱟᱭᱫᱟ ᱦᱟᱛᱟᱣ ᱨᱮᱦᱚᱸ ᱢᱟᱹᱱᱢᱤ ᱜᱮ᱾ ᱚᱱᱟᱛᱮ ᱥᱮᱪᱮᱫ ᱥᱤᱠᱷᱱᱟᱹᱛ ᱛᱮ ᱡᱩᱫᱤ ᱵᱟᱝ ᱵᱚᱱ ᱞᱟᱦᱟᱜᱼᱟ, ᱛᱟᱦᱚᱞᱮ ᱥᱟᱬᱮᱥ ᱟᱨ ᱢᱚᱰᱟᱨᱱ ᱴᱮᱠᱱᱳᱞᱚᱡᱤ ᱨᱮᱱᱟᱜ ᱩᱛᱱᱟᱹᱣ ᱦᱚᱸ ᱵᱟᱝ ᱞᱟᱦᱟᱜᱼᱟ᱾ ᱥᱟᱶ ᱥᱟᱶᱛᱮ ᱥᱟᱬᱮᱥ ᱟᱨ ᱱᱟᱦᱟᱜ ᱯᱟᱱᱛᱷᱟ ᱥᱮ ᱢᱚᱰᱟᱨᱱ ᱴᱮᱠᱱᱳᱞᱚᱡᱤ ᱨᱮᱱᱟᱜ ᱚᱠᱟ ᱯᱷᱟᱭᱫᱟ ᱜᱮ ᱵᱟᱝ ᱵᱚᱱ ᱦᱟᱛᱟᱣ ᱫᱟᱲᱮᱭᱟᱜᱼᱟ᱾ ᱢᱟᱹᱱᱢᱤᱭᱟᱜ ᱟᱱᱟᱴ ᱛᱤᱥ ᱦᱚᱸ ᱵᱟᱝ ᱥᱟᱦᱟᱜᱼᱟ, ᱛᱤᱥ ᱦᱚᱸ ᱵᱟᱝ ᱥᱚᱞᱦᱮᱜᱼᱟ᱾ ᱡᱤᱭᱚᱱ ᱨᱮ ᱥᱩᱞᱩᱠ ᱜᱷᱟᱨᱚᱸᱡᱽ ᱨᱮ ᱠᱩᱠᱢᱩ ᱛᱤᱥ ᱦᱚᱸ ᱵᱟᱝ ᱥᱟᱹᱨᱤᱜᱼᱟ᱾ ᱟᱸᱡᱚᱢ ᱠᱮᱫ ᱛᱟᱵᱚᱱᱟᱯᱮ ᱱᱟᱦᱟᱜ ᱴᱮᱠᱱᱳᱞᱚᱡᱤ ᱟᱨ ᱟᱵᱚᱱᱟᱜ ᱡᱤᱭᱚᱱ ᱵᱟᱵᱚᱫ ᱛᱮ ᱛᱷᱩᱛᱤ, ᱛᱷᱩᱛᱤ ᱠᱮᱫᱟᱭ ᱫᱤᱱᱚᱵᱚᱱᱫᱷᱩ ᱥᱚᱨᱮᱱ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮᱜᱮ᱾ ᱜᱟᱯᱟ ᱢᱟᱡᱟᱱ ᱵᱮᱲᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱱᱤᱞᱢᱚᱬᱤ ᱦᱮᱢᱵᱨᱚᱢ ᱟᱨ ᱥᱟᱶᱛᱮᱱ ᱠᱚᱣᱟᱜ ᱥᱮᱨᱮᱧ, ᱯᱚᱭᱨᱟᱱᱤ ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱟᱨ ᱟᱸᱡᱚᱢᱚᱜᱼᱟ ᱥᱟᱱᱛᱟᱲᱤ ᱥᱟᱶᱦᱮᱫ ᱨᱮᱱᱟᱜ ᱫᱷᱟᱨᱟ ᱫᱷᱚᱨᱚᱱ ᱵᱟᱵᱚᱫ ᱛᱮ ᱜᱟᱞᱢᱟᱨᱟᱣ ᱨᱮᱭᱟᱜ ᱯᱳᱭᱞᱳ ᱦᱟᱹᱴᱤᱧ᱾ ᱱᱚᱣᱟ ᱨᱮᱫᱚ ᱠᱚ ᱥᱮᱞᱮᱫᱚᱜᱼᱟ ᱢᱟᱞᱚᱛᱤ ᱦᱮᱢᱵᱨᱚᱢ, ᱞᱟᱞᱪᱟᱸᱫᱽ ᱥᱚᱨᱮᱱ ᱟᱨ ᱥᱩᱛᱩᱞᱟᱞ ᱥᱚᱨᱮᱱ᱾ ᱟᱨ ᱥᱤᱸᱜᱟᱹᱲ ᱵᱮᱲᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱠᱟᱯᱩᱢᱩᱱᱤ ᱦᱮᱢᱵᱨᱚᱢ ᱟᱨ ᱥᱟᱶᱛᱮᱱ ᱠᱚᱣᱟᱜ ᱥᱮᱨᱮᱧ, ᱤᱛᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱰᱮᱵᱷᱤᱰ ᱵᱟᱥᱠᱮ ᱟᱨ ᱥᱟᱶᱛᱮᱱ ᱠᱚᱣᱟᱜ ᱥᱮᱨᱮᱧ ᱟᱨ ᱞᱚᱠᱷᱤᱨᱟᱢ ᱢᱩᱨᱢᱩᱣᱟᱜ ᱥᱮᱨᱮᱧ᱾ ᱟᱨ ᱟᱸᱡᱚᱢᱚᱜᱼᱟ ᱨᱮᱭᱟᱲ ᱚᱲᱟᱜ ᱟᱨ ᱪᱟᱹᱥᱤ ᱠᱚ ᱵᱟᱵᱚᱫ ᱛᱮ ᱛᱷᱩᱛᱤ, ᱛᱷᱩᱛᱤᱭᱟᱭ ᱨᱟᱢᱫᱟᱥ ᱢᱟᱱᱰᱤ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱛᱮᱦᱮᱧᱟᱜ ᱟᱠᱷᱲᱟ ᱢᱩᱪᱟᱹᱫ ᱢᱟᱲᱟᱝ ᱟᱸᱡᱚᱢ ᱛᱟᱵᱚᱱ ᱯᱮ ᱵᱩᱞᱵᱩᱞᱤ ᱦᱟᱸᱥᱫᱟ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱵᱩᱞᱵᱩᱞᱤ ᱦᱟᱸᱥᱫᱟ᱾ ᱟᱹᱰᱤ ᱥᱤᱵᱤᱞᱟ ᱨᱟᱲᱟ ᱞᱟᱸᱫᱷᱟᱨ ᱛᱟᱨᱟ ᱢᱚᱱᱮ ᱨᱮ, ᱟᱨᱦᱚᱸ ᱥᱚᱲᱚᱢᱟ ᱥᱟᱹᱜᱟᱹᱭ ᱱᱟᱣᱟ ᱵᱟᱹᱦᱩ ᱡᱟᱶᱟᱭ ᱨᱮ, ᱦᱮᱣᱮᱨ ᱠᱮᱣᱮᱨᱟ ᱫᱩᱯᱩᱞᱟᱹᱲ ᱦᱤᱨᱚᱢᱟᱢ ᱨᱮ᱾ ᱵᱩᱞᱵᱩᱞᱤ ᱦᱟᱸᱥᱫᱟ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱠᱟᱱᱟ ᱵᱩᱞᱵᱩᱞᱤ ᱦᱟᱸᱥᱫᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾